ᱡᱚᱦᱟᱨ, ᱴᱨᱟᱭᱤᱵᱽ ᱴᱤᱵᱷᱤ ᱨᱮᱱᱟᱜ ᱴᱨᱟᱭᱤᱵᱽ ᱯᱨᱟᱭᱤᱢ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱟᱨ ᱟᱵᱚᱣᱟᱜ ᱫᱤᱱᱟᱹᱢ ᱦᱤᱞᱳᱜ ᱨᱮᱱᱟᱜ ᱡᱟᱦᱟᱸ ᱛᱷᱩᱛᱤ ᱜᱟᱞᱢᱟᱨᱟᱣ ᱟᱵᱚ ᱵᱚᱱ ᱧᱮᱞ ᱤᱫᱤᱭᱮᱫᱟ, ᱴᱷᱤᱠ ᱚᱱᱠᱟ ᱜᱮ ᱛᱤᱦᱤᱧ ᱦᱚᱸ ᱟᱨ ᱢᱤᱫᱴᱟᱝ ᱥᱟᱛᱟᱢ, ᱢᱤᱫᱴᱟᱝ ᱮᱠᱫᱚᱢ ᱡᱚᱞᱚᱜ ᱠᱟᱱ ᱢᱤᱫᱴᱟᱝ ᱤᱥᱩ᱾ ᱢᱮᱱᱫᱚ ᱛᱤᱦᱤᱧ ᱟᱵᱚ ᱱᱚᱣᱟ ᱫᱤᱥᱚᱢ ᱨᱮ ᱟᱵᱚ ᱡᱩᱫᱤ ᱵᱚᱱ ᱧᱮᱞᱟ, ᱟᱭᱢᱟ ᱜᱚᱴᱟᱝ ᱪᱤᱠᱤ ᱢᱮᱱᱟᱜ ᱟᱠᱟᱫᱟ, ᱟᱭᱢᱟ ᱡᱟᱹᱛᱤᱭᱟᱜ, ᱟᱭᱢᱟ ᱯᱟᱹᱨᱤᱥ ᱨᱮᱱᱟᱜ ᱟᱭᱢᱟ ᱜᱚᱴᱟᱝ ᱪᱤᱠᱤ ᱢᱮᱱᱟᱜ ᱟᱠᱟᱫᱟ᱾ ᱟᱫᱚ ᱱᱚᱰᱮ ᱡᱟᱦᱟᱸᱭ ᱥᱟᱱᱛᱟᱲᱤ, ᱥᱟᱱᱛᱟᱲ ᱦᱚᱲ ᱠᱟᱱᱟ ᱠᱚ, ᱡᱟᱦᱟᱸ ᱥᱟᱱᱛᱟᱲᱤ ᱯᱟᱹᱨᱥᱤ ᱞᱟᱹᱜᱤᱫ ᱛᱮ ᱚᱠᱟ ᱪᱤᱠᱤ ᱵᱚᱱ ᱵᱮᱣᱦᱟᱨᱟ, ᱱᱚᱣᱟ ᱨᱮᱱᱟᱜ ᱨᱟᱯᱟᱪᱟᱜ ᱛᱤᱦᱤᱧ ᱦᱚᱸ ᱵᱟᱝ ᱢᱩᱪᱟᱹᱫᱚᱜ ᱠᱟᱱᱟ᱾ ᱢᱮᱱᱫᱚ ᱛᱤᱦᱤᱧ ᱦᱚᱭᱛᱳ ᱚᱞ ᱯᱟᱲᱦᱟᱣ ᱪᱟᱞᱟᱜ ᱠᱟᱱᱟ, ᱥᱟᱱᱛᱟᱲᱤ ᱛᱮ ᱢᱤᱰᱤᱭᱟᱢ ᱛᱮ ᱚᱞ ᱯᱟᱲᱦᱟᱣ ᱪᱟᱞᱟᱜ ᱠᱟᱱᱟ, ᱚᱸᱰᱮ ᱚᱞ ᱪᱤᱠᱤ ᱛᱮ ᱚᱞ ᱦᱩᱭᱩᱜᱚᱜ ᱠᱟᱱᱟ, ᱢᱮᱱᱠᱷᱟᱱ ᱮᱱ ᱨᱮᱦᱚᱸ ᱨᱟᱯᱟᱪᱟᱜ ᱫᱚ ᱟᱫᱚ ᱵᱟᱝ ᱪᱟᱵᱟᱣ ᱠᱟᱱᱟ᱾ ᱪᱮᱫ ᱞᱮᱠᱟᱨᱮ ᱵᱟᱝ ᱪᱟᱵᱟᱣ ᱠᱟᱱᱟ? ᱢᱤᱫ ᱥᱮᱫ ᱨᱮᱱ ᱦᱚᱲ ᱠᱚ ᱢᱮᱢᱮᱱ ᱠᱟᱱᱟ ᱡᱮ ᱵᱟᱝᱟ, ᱚᱞ ᱪᱤᱠᱤ ᱵᱟᱝ ᱠᱟᱛᱮᱫ ᱟᱵᱚ ᱨᱳᱢᱟᱱ ᱪᱤᱠᱤ ᱛᱮᱵᱚᱱ ᱚᱞᱟ, ᱥᱟᱱᱛᱟᱲᱤ ᱟᱲᱟᱝ, ᱢᱮᱱᱠᱷᱟᱱ ᱨᱳᱢᱟᱱ ᱪᱤᱠᱤ ᱛᱮᱵᱚᱱ ᱚᱞᱟ᱾ ᱢᱤᱫ ᱥᱮᱫ ᱨᱮᱱ ᱦᱚᱲᱟᱜ ᱢᱮᱱ, ᱵᱟᱝᱟ, ᱥᱟᱱᱛᱟᱲᱤ ᱨᱚᱲ ᱜᱮ ᱟᱵᱚ ᱫᱮᱵᱽᱱᱟᱜᱚᱨᱤ ᱪᱤᱠᱤ ᱛᱮᱵᱚᱱ ᱚᱞᱟ᱾ ᱟᱨ ᱢᱤᱫ ᱥᱮᱫ ᱨᱮᱱ ᱦᱚᱲ ᱠᱚ ᱢᱮᱢᱮᱱ ᱠᱟᱱᱟ, ᱵᱟᱝᱟ, ᱵᱟᱝᱞᱟ ᱪᱤᱠᱤ ᱛᱮᱵᱚᱱ ᱚᱞᱟ᱾ ᱟᱫᱚ ᱦᱚᱸᱜᱼᱚᱭ ᱡᱮ ᱢᱤᱫᱴᱟᱝ ᱪᱤᱠᱤ ᱨᱮᱱᱟᱜ ᱟᱱᱟᱴ ᱥᱮ ᱨᱟᱯᱟᱪᱟᱜ ᱱᱤᱛ ᱧᱮᱞᱚᱜᱚᱜ ᱠᱟᱱ, ᱱᱚᱣᱟ ᱵᱟᱵᱚᱫ ᱛᱮᱵᱚᱱ ᱛᱷᱩᱛᱤᱭᱟ᱾ ᱟᱨ ᱛᱷᱩᱛᱤ ᱞᱟᱹᱜᱤᱫ ᱛᱮ ᱟᱵᱚ ᱱᱤᱛ ᱟᱵᱚ ᱥᱟᱞᱟᱜ ᱜᱟᱞᱢᱟᱨᱟᱣ ᱨᱮ ᱱᱚᱰᱮ ᱡᱚᱯᱲᱟᱣ ᱟᱠᱟᱱᱟᱭ ᱯᱨᱟᱭᱢᱟᱨᱤ ᱢᱟᱪᱮᱫ, ᱢᱮᱱᱫᱚ ᱯᱟᱹᱦᱤᱞ ᱥᱮᱪᱮᱫ ᱟᱥᱲᱟ ᱨᱮᱱ ᱢᱟᱪᱮᱫ ᱞᱚᱠᱠᱷᱤᱠᱟᱱᱛᱚ ᱴᱩᱰᱩ ᱟᱵᱚ ᱱᱚᱰᱮ ᱵᱚᱱ ᱧᱟᱢ ᱠᱟᱫᱮᱭᱟ᱾ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱯᱳᱭᱞᱳ ᱨᱮᱜᱮ ᱡᱟᱦᱟᱸ ᱠᱩᱠᱞᱤ ᱟᱛᱮᱫ ᱟᱢ ᱴᱷᱮᱱᱤᱧ ᱪᱟᱞᱟᱜᱼᱟ, ᱱᱚᱜᱼᱚᱭ ᱡᱮ ᱪᱤᱠᱤ ᱨᱮᱱᱟᱜ ᱢᱤᱫᱴᱟᱝ ᱨᱟᱯᱟᱪᱟᱜ ᱪᱟᱞᱟᱜ ᱠᱟᱱᱟ, ᱟᱨ ᱢᱤᱫ ᱥᱮᱫ ᱨᱮᱱ ᱦᱚᱲ ᱫᱚᱠᱚ ᱢᱮᱱᱫᱟ ᱡᱮ ᱚᱞ ᱪᱤᱠᱤ ᱜᱮᱵᱚᱱ ᱟᱯᱱᱟᱨᱟ᱾ ᱦᱚᱸᱜᱼᱚᱭ ᱱᱚᱰᱮ ᱠᱷᱚᱱᱟᱜ ᱜᱮ ᱠᱩᱠᱞᱤ ᱡᱮ ᱪᱮᱫᱟᱜ ᱚᱞ ᱪᱤᱠᱤ ᱜᱮᱵᱚ ᱟᱯᱱᱟᱨᱟ? ᱡᱚᱦᱟᱨ ᱜᱮ, ᱴᱨᱟᱭᱤᱵᱽ ᱴᱤᱵᱷᱤ ᱛᱟᱞᱟᱛᱮ ᱱᱚᱜᱼᱚᱭ ᱜᱟᱞᱚᱪ ᱨᱮᱭᱟᱜ ᱫᱟᱣ ᱤᱧ ᱧᱟᱢ ᱠᱟᱜᱼᱟ᱾ ᱟᱨ ᱥᱟᱱᱟᱢ ᱠᱚᱜᱮ ᱡᱚᱦᱟᱨ, ᱫᱤᱥᱚᱢ ᱧᱮᱧᱮᱞᱤᱭᱟᱹ ᱵᱚᱭᱦᱟ ᱠᱚ, ᱵᱩᱦᱤᱱ ᱠᱚ, ᱟᱭᱳ ᱵᱟᱵᱟ, ᱥᱟᱱᱟᱢ ᱠᱚᱜᱮ᱾ ᱱᱚᱣᱟ ᱡᱟᱦᱟᱸ ᱥᱟᱛᱟᱢ ᱪᱮᱛᱟᱱ ᱨᱮ ᱜᱟᱞᱚᱪᱚᱜ ᱠᱟᱱᱟ, ᱚᱱᱟ ᱴᱷᱤᱠ ᱤᱧ ᱡᱟᱦᱟᱸ ᱟᱸᱜᱚᱪ ᱫᱟᱲᱮ ᱢᱮᱱᱟᱜᱼᱟ ᱥᱮ ᱵᱩᱡᱽ ᱵᱟᱰᱟᱭ ᱟᱠᱟᱫ ᱟᱹᱧ, ᱚᱱᱟ ᱪᱮᱛᱟᱱ ᱨᱮᱜᱮᱧ ᱞᱟᱹᱭ ᱵᱩᱴᱟᱹᱭᱮᱫ ᱛᱟᱵᱚᱱᱟ᱾ ᱟᱫᱚ ᱦᱚᱸᱜᱼᱚᱭ ᱡᱮ ᱟᱵᱚᱣᱟᱜ ᱡᱟᱦᱟᱸ ᱚᱞ ᱪᱤᱠᱤ, ᱱᱚᱣᱟ ᱛᱚ ᱜᱩᱨᱩ ᱜᱚᱢᱠᱮ ᱟᱵᱚᱭ ᱪᱟᱞ ᱦᱚᱴᱚ ᱟᱠᱟᱫ ᱵᱚᱱᱟ᱾ ᱟᱫᱚ ᱱᱚᱜᱼᱚ ᱱᱚᱣᱟ ᱪᱤᱠᱤ ᱪᱮᱛᱟᱱ ᱨᱮᱫᱚ ᱟᱵᱚ ᱵᱚᱱ ᱧᱮᱞ ᱟᱠᱟᱫᱼᱟ, ᱥᱮ ᱱᱚᱝᱠᱟᱱᱟᱜ ᱤᱛᱩᱱ ᱟᱥᱲᱟ ᱨᱮᱦᱚᱸ ᱟᱵᱚ ᱟᱹᱜᱩᱣᱟᱹᱱ ᱠᱚ, ᱡᱟᱦᱟᱸᱭ ᱥᱮᱢᱞᱮᱫ ᱟᱹᱜᱩᱣᱟᱹᱱ ᱠᱚ ᱴᱷᱮᱱ ᱟᱵᱚ ᱫᱚᱵᱚᱱ ᱧᱟᱢ ᱟᱠᱟᱫᱼᱟ, ᱡᱮᱢᱚᱱ ᱤᱧ ᱦᱚᱧ ᱧᱟᱢ ᱟᱠᱟᱫᱼᱟ᱾ ᱥᱮᱢᱞᱮᱫ ᱟᱹᱜᱩᱣᱟᱹᱱ ᱴᱷᱮᱱ ᱥᱮ ᱤᱛᱩᱱ ᱟᱥᱲᱟ ᱨᱮ ᱤᱧ ᱦᱚᱧ ᱥᱮᱞᱮᱫ ᱞᱮᱱᱟ, ᱚᱸᱰᱮ ᱜᱤᱧ ᱧᱟᱢ ᱟᱠᱟᱫᱟ᱾ ᱛᱚ ᱱᱚᱝᱠᱟᱱᱟᱜ ᱱᱚᱣᱟ ᱡᱟᱭᱜᱟ ᱨᱮ ᱱᱚᱝᱠᱟ ᱥᱮᱪᱮᱫ ᱤᱧ ᱧᱟᱢ ᱟᱠᱟᱫᱟ ᱡᱮ ᱞᱟᱹᱭ ᱟᱠᱚ ᱜᱚᱢᱠᱮ ᱠᱚ ᱡᱮ ᱟᱵᱚᱣᱟᱜ ᱱᱚᱣᱟ ᱪᱤᱠᱤ ᱨᱮᱱᱟᱜ ᱫᱟᱲᱮ ᱫᱚ ᱟᱹᱰᱤ ᱡᱟᱹᱥᱛᱤ ᱜᱮᱭᱟ ᱮᱴᱟᱜ ᱮᱴᱟᱜ ᱪᱤᱠᱤ ᱠᱚ ᱠᱷᱚᱱ ᱫᱚ᱾ ᱟᱫᱚ ᱪᱮᱫ ᱞᱮᱠᱟᱨᱮ? ᱟᱫᱚ ᱫᱟᱹᱭᱠᱟᱹ ᱥᱟᱞᱟᱜ ᱱᱩᱠᱩ ᱦᱚᱸᱠᱚ ᱢᱮᱱ ᱟᱠᱟᱫᱟ ᱮᱵᱚᱝ ᱚᱱᱟ ᱫᱟᱹᱭᱠᱟᱹ ᱦᱚᱸᱠᱚ ᱮᱢ ᱟᱠᱟᱫᱟ᱾ ᱟᱫᱚ ᱩᱱ ᱥᱚᱢᱚᱭ ᱠᱩᱠᱞᱤ ᱠᱚ ᱱᱚᱝᱠᱟᱧ ᱫᱚᱦᱚ ᱞᱮᱫᱼᱟ, ᱩᱱ ᱥᱚᱢᱚᱭ ᱡᱚᱠᱷᱚᱱᱤᱧ ᱥᱮᱪᱮᱫᱚᱜ ᱠᱟᱱᱟ ᱱᱚᱣᱟ ᱟᱵᱚᱣᱟᱜ ᱚᱞ ᱪᱤᱠᱤ ᱥᱮ ᱡᱟᱱᱟᱢ ᱟᱭᱳ ᱟᱲᱟᱝ ᱛᱮ, ᱛᱚ ᱱᱚᱝᱠᱟᱱᱟᱜ ᱠᱩᱠᱞᱤ ᱧᱟᱢ ᱟᱠᱟᱫᱟ, ᱡᱮ ᱮᱢ ᱟᱠᱟᱫᱟ, ᱮᱢ ᱠᱟᱛᱮ ᱡᱟᱦᱟᱸ ᱠᱩᱠᱞᱤᱧ ᱛᱮᱞᱟᱧ ᱧᱟᱢ ᱟᱠᱟᱫᱼᱟ, ᱡᱮ ᱠᱩᱠᱞᱤ ᱫᱚ ᱱᱚᱣᱟᱧ ᱫᱚᱦᱚ ᱞᱮᱫᱟ ᱜᱚᱢᱠᱮ ᱠᱚᱴᱷᱮᱱ, ᱡᱮ ᱟᱵᱚᱣᱟᱜ ᱡᱟᱦᱟᱸ 35 ᱜᱚᱴᱟᱝ ᱪᱤᱠᱤ, ᱱᱚᱣᱟ ᱪᱮᱫ ᱞᱮᱠᱟᱨᱮ ᱟᱵᱚ ᱮᱴᱟᱜ ᱮᱴᱟᱜ ᱪᱤᱠᱤ ᱠᱷᱚᱱ ᱥᱚᱨᱮᱥᱚᱜ ᱠᱟᱱ ᱛᱟᱵᱚᱱᱟ? ᱟᱫᱚ ᱩᱱ ᱥᱚᱢᱚᱭ ᱜᱚᱢᱠᱮ ᱠᱚ ᱞᱟᱹᱭ ᱠᱮᱫᱟ ᱡᱮ ᱱᱚᱣᱟ ᱨᱮᱱᱟᱜ ᱫᱚ ᱵᱟᱱᱟᱣ ᱟᱹᱨᱤ ᱢᱮᱱᱟᱜᱼᱟ, ᱟᱨ ᱱᱚᱣᱟ ᱫᱚ ᱡᱟᱯᱟᱜ ᱟᱲᱟᱝ ᱪᱤᱠᱤ ᱢᱮᱱᱟᱜᱼᱟ, ᱟᱨ ᱜᱟᱹᱦᱞᱟᱹ ᱴᱩᱰᱟᱹᱜ ᱨᱮᱱᱟᱜ ᱫᱚ ᱟᱹᱰᱤ ᱢᱟᱨᱟᱝ ᱜᱮ ᱫᱟᱲᱮ ᱢᱮᱱᱟᱜᱼᱟ, ᱟᱨ ᱚᱱᱟ ᱚᱦᱚᱫ ᱨᱮᱱᱟᱜ ᱡᱟᱯᱟᱜ ᱪᱤᱠᱤ ᱨᱮᱱᱟᱜ, ᱢᱟᱱᱮ ᱯᱨᱚᱛᱛᱮᱠᱴᱤ ᱪᱤᱠᱤ ᱨᱮᱱᱟᱜ ᱜᱮ ᱡᱚᱛᱷᱟᱛ ᱢᱤᱫᱴᱮᱱ ᱞᱟᱜᱟᱛ ᱢᱮᱱᱟᱜᱼᱟ, ᱟᱨ ᱯᱟᱹᱨᱥᱤ ᱥᱮ ᱟᱲᱟᱝ ᱥᱟᱵ ᱫᱚᱦᱚ ᱨᱮᱱᱟᱜ ᱟᱹᱰᱤ ᱡᱳᱨ ᱫᱟᱲᱮ ᱢᱮᱱᱟᱜᱼᱟ᱾ ᱟᱨ ᱱᱚᱜᱼᱚ ᱱᱚᱣᱟ ᱡᱟᱦᱟᱸ ᱨᱟᱦᱟ ᱟᱲᱟᱝ ᱠᱚ ᱡᱟᱦᱟᱸ ᱢᱮᱱᱟᱜᱼᱟ, ᱚ, ᱟ, ᱤ, ᱩ, ᱮ, ᱳ, ᱱᱚᱣᱟ ᱠᱚᱫᱚ ᱡᱚᱠᱷᱟ ᱡᱟᱹᱱᱤᱡ ᱟᱹᱭᱩᱨ ᱜᱟᱹᱭᱩᱨ ᱜᱟᱵᱟᱱ ᱠᱟᱛᱮ ᱢᱤᱫᱴᱮᱱ ᱟᱹᱲᱟᱹ ᱥᱮ ᱟᱹᱲᱟᱹ ᱛᱮᱭᱟᱨ ᱫᱟᱲᱮᱭᱟᱜᱼᱟᱭ, ᱱᱚᱝᱠᱟᱱᱟᱜ ᱢᱤᱫᱴᱮᱱ ᱫᱟᱲᱮ ᱢᱮᱱᱟᱜᱼᱟ᱾ ᱟᱨ ᱚᱱᱟ ᱫᱚ ᱟᱹᱰᱤ ᱵᱷᱟᱜᱮ ᱥᱟᱺᱦᱤᱡ, ᱟᱹᱰᱤ ᱪᱮᱨᱦᱟ ᱢᱚᱡᱽ ᱥᱟᱺᱦᱤᱡ ᱟᱲᱟᱝ ᱥᱟᱰᱮ ᱨᱟᱠᱟᱵᱼᱟ᱾ ᱢᱟᱱᱮ ᱟᱢᱮᱢ ᱢᱮᱱᱫᱟ ᱡᱮ ᱡᱟᱦᱟᱸ ᱚᱞ ᱪᱤᱠᱤ ᱠᱟᱱᱟ ᱚᱱᱟᱨᱮ, ᱟᱫᱚ ᱯᱳᱭᱞᱳ ᱨᱮᱜᱮ ᱢᱤᱫᱴᱟᱝ ᱠᱩᱠᱞᱤ ᱟᱨ ᱢᱤᱫᱴᱟᱝ ᱤᱧ ᱫᱚᱦᱚᱭᱟ, ᱡᱮ ᱟᱢᱮᱢ ᱢᱮᱱ ᱠᱮᱫᱟ 35 ᱜᱚᱴᱟᱝ ᱡᱟᱦᱟᱸ ᱚᱞ ᱪᱤᱠᱤ ᱢᱮᱱᱟᱜ ᱟᱠᱟᱫᱟ, ᱢᱮᱱᱠᱷᱟᱱ ᱚᱠᱚᱭ ᱠᱚ ᱛᱚ ᱠᱚ ᱢᱮᱱ ᱮᱫᱟ ᱡᱮ 35 ᱜᱚᱴᱟᱝ ᱫᱚ ᱵᱟᱝ, 39 ᱜᱚᱴᱟᱝ ᱢᱮᱱᱟᱜ ᱟᱠᱟᱫᱟ᱾ ᱢᱮᱱᱫᱚ ᱛᱷᱚᱲᱠᱚ ᱪᱤᱠᱤ ᱢᱮᱱᱛᱮ ᱢᱤᱫᱴᱟᱝ ᱠᱚ ᱧᱩᱛᱩᱢ, ᱛᱷᱚᱲᱠᱚ ᱪᱤᱠᱤ ᱵᱟᱹᱧ ᱟᱸᱡᱚᱢ ᱵᱟᱲᱟ ᱟᱠᱟᱫᱟ ᱞᱟᱦᱟᱛᱮ ᱟᱨᱠᱤ, ᱦᱟᱞᱮ ᱜᱤᱧ ᱟᱸᱡᱚᱢ ᱵᱟᱲᱟᱭᱮᱫᱟ ᱡᱮ ᱚᱱᱟ ᱠᱚ ᱢᱮᱱᱟᱜ ᱟᱠᱟᱫᱟ, ᱚᱱᱟ ᱢᱮᱥᱟ ᱠᱟᱛᱮᱫ 39 ᱜᱚᱴᱟᱝ᱾ ᱟᱫᱚ ᱱᱚᱣᱟ ᱪᱮᱛᱟᱱ ᱨᱮᱫᱚ ᱱᱚᱝᱠᱟᱧ ᱞᱟᱹᱭ ᱛᱟᱵᱚᱱᱟ, ᱡᱟᱦᱟᱸ ᱤᱧ ᱵᱩᱡᱽ ᱵᱟᱰᱟᱭ ᱟᱠᱟᱫ, ᱥᱮ ᱡᱟᱦᱟᱸ ᱥᱮᱢᱞᱮᱫ ᱟᱹᱜᱩᱣᱟᱹᱱ ᱠᱚ ᱡᱟᱦᱟᱸ ᱠᱚᱫᱚ ᱤᱧ ᱴᱷᱮᱱ ᱠᱚ ᱥᱮᱴᱮᱨ ᱟᱠᱟᱫ ᱫᱚ, ᱡᱟᱦᱟᱸ ᱥᱮᱪᱮᱫ ᱫᱟᱲᱮ, ᱚᱱᱟ ᱨᱮᱫᱚ ᱱᱚᱜᱼᱚ ᱱᱚᱣᱟ ᱡᱟᱦᱟᱸ ᱩᱥᱟᱹᱨᱟ ᱪᱤᱠᱤ ᱞᱟᱛᱟᱨ ᱨᱮ ᱡᱟᱦᱟᱸ ᱪᱤᱠᱤ ᱠᱚᱫᱚ ᱡᱟᱦᱟᱸ ᱚᱜ ᱨᱮ ᱚᱦᱚᱫ ᱡᱟᱯᱟᱜ ᱠᱟᱛᱮᱫ ᱡᱟᱦᱟᱸ ᱪᱤᱠᱤ ᱠᱚ ᱛᱮᱭᱟᱨ ᱥᱟᱹᱛ ᱟᱠᱟᱫᱟᱭ ᱜᱩᱨᱩ ᱜᱚᱢᱠᱮ, ᱟᱫᱚ ᱱᱚᱜᱼᱚ ᱱᱚᱣᱟ ᱨᱮᱫᱚ ᱠᱩᱠᱞᱤ ᱦᱚᱸ ᱤᱧ ᱫᱚᱦᱚ ᱞᱮᱫ ᱜᱮᱭᱟ ᱱᱚᱣᱟ ᱤᱛᱩᱱ ᱟᱥᱲᱟ ᱨᱮ, ᱡᱮ ᱛᱟᱦᱞᱮ ᱱᱚᱣᱟ ᱫᱚ ᱵᱟᱵᱚᱱ ᱵᱮᱣᱦᱟᱨᱟ? ᱟᱫᱚ ᱩᱱ ᱥᱚᱢᱚᱭ ᱜᱚᱢᱠᱮ ᱠᱚ ᱞᱟᱹᱭ ᱠᱟᱜᱼᱟ ᱡᱮ ᱵᱟᱝ, ᱚᱱᱟ ᱫᱚ ᱜᱩᱨᱩ ᱜᱚᱢᱠᱮ ᱡᱮᱣᱮᱫ ᱛᱟᱦᱮᱱ ᱨᱮᱜᱮ ᱱᱚᱣᱟ ᱫᱚᱭ ᱞᱟᱹᱭ ᱠᱮᱫᱟ, ᱡᱮᱦᱮᱛᱩ ᱛᱟᱦᱚᱞᱮ ᱪᱮᱫ ᱞᱮᱠᱟᱨᱮ ᱚᱱᱟ ᱫᱚ ᱵᱤᱱᱛᱨᱤ ᱦᱤᱡᱩᱜ ᱠᱟᱱᱟ, ᱪᱮᱫ ᱞᱮᱠᱟ? ᱡᱚᱠᱷᱚᱱ ᱜᱮ ᱚᱜ ᱨᱮ ᱚᱦᱚᱫ ᱡᱚᱠᱷᱚᱱ ᱜᱮ ᱡᱮᱞᱮᱫ ᱥᱮᱞᱮᱫ ᱠᱟᱛᱮ ᱡᱚᱠᱷᱚᱱ ᱜᱮ ᱚᱱᱟ ᱪᱤᱠᱤ ᱵᱮᱣᱦᱟᱨᱚᱜ ᱠᱟᱱᱟ, ᱩᱱ ᱠᱷᱟᱱ ᱜᱮ ᱠᱤᱱᱛᱩ ᱚᱱᱟ ᱫᱚ ᱤᱦ ᱞᱮᱠᱟ ᱢᱤᱫᱴᱮᱱ ᱧᱮᱧᱟᱢᱚᱜ ᱠᱟᱱᱟ ᱟᱨᱠᱤ᱾ ᱛᱟᱦᱚᱞᱮ ᱚᱞ ᱨᱮ ᱡᱚᱠᱷᱚᱱ ᱵᱤᱱᱛᱨᱤᱡᱚᱜ ᱠᱟᱱᱟ, ᱡᱮᱢᱚᱱ ᱟᱡ ᱨᱮᱦᱚᱸ ᱚᱱᱠᱟᱱ ᱧᱚᱜ ᱜᱮ ᱠᱟᱹᱴᱤᱡ ᱤᱦ ᱞᱮᱠᱟ ᱦᱤᱡᱩᱜ ᱠᱟᱱᱟ᱾ ᱡᱮᱢᱚᱱ ᱟᱨ ᱱᱚᱛᱮ ᱡᱟᱦᱟᱸ ᱳᱵ ᱨᱮ ᱡᱚᱠᱷᱚᱱ ᱚᱦᱚᱫ ᱡᱟᱯᱟᱜᱚᱜ ᱠᱟᱱᱟ, ᱡᱟᱯᱟᱜ ᱠᱟᱛᱮ ᱚᱱᱟ ᱡᱟᱦᱟᱸ ᱡᱮᱞᱮᱫ ᱥᱮᱞᱮᱫ ᱠᱟᱛᱮ ᱡᱟᱦᱟᱸ ᱪᱤᱠᱤ, ᱛᱷᱚᱨᱠᱚ ᱪᱤᱠᱤ ᱡᱟᱦᱟᱸ ᱞᱟᱹᱭᱮᱫ ᱛᱟᱵᱚᱱᱟ, ᱚᱱᱟ ᱦᱚᱸ ᱚ ᱠᱟᱛᱮᱫ ᱚᱱᱟ ᱤᱦ ᱞᱮᱠᱟᱜᱮ ᱠᱤᱱᱛᱩ ᱧᱮᱞᱚᱜ ᱠᱟᱱᱟ᱾ ᱟᱫᱚ ᱚᱱᱟ ᱦᱚᱛᱮᱡ ᱛᱮ ᱚᱱᱟ ᱫᱚ ᱟᱵᱚᱨᱮᱱ ᱥᱮᱢᱞᱮᱫ ᱜᱟᱹᱠᱷᱩᱲᱟᱱ ᱠᱚᱜᱮ ᱚᱱᱟ ᱫᱚ ᱢᱤᱫᱴᱮᱱ ᱡᱟᱭᱜᱟ ᱨᱮ ᱟᱹᱰᱤ ᱞᱟᱦᱟ ᱧᱚᱜ ᱜᱮ᱾ ᱟᱫᱚ ᱚᱱᱟ ᱠᱚᱨᱮᱱᱟᱜ ᱫᱚ ᱦᱚᱭᱛᱳ ᱱᱚᱝᱠᱟ ᱛᱮᱜᱮ ᱦᱮᱡ ᱪᱟᱞᱟᱣ ᱟᱠᱟᱱᱟ ᱠᱟᱛᱷᱟ ᱫᱚ, ᱡᱮ ᱚᱱᱟ ᱫᱚ ᱱᱚᱛᱮ ᱛᱟᱦᱮᱸ ᱠᱟᱱᱟᱭ ᱜᱩᱨ ᱟᱠᱟᱱ ᱥᱩᱯᱨᱚᱠᱟᱥ ᱵᱟᱹᱵᱩ᱾ ᱩᱱᱤ ᱦᱚᱸ ᱱᱚᱣᱟ ᱨᱟᱱᱤᱵᱟᱸᱫᱷ ᱪᱟᱸᱜᱟ ᱥᱮᱢᱞᱮᱫ ᱮ ᱪᱟᱞᱟᱣᱮᱫ ᱛᱟᱦᱮᱸᱫ, ᱢᱤᱫᱴᱮᱱ ᱩᱱᱤ ᱦᱚᱸ ᱢᱟᱪᱮᱫ ᱮ ᱛᱟᱦᱮᱸ ᱠᱟᱱᱟ᱾ ᱟᱨ ᱱᱚᱰᱮ ᱜᱩᱨ ᱟᱠᱟᱱ ᱱᱩᱭ ᱥᱚᱱᱛᱳᱥ ᱠᱩᱢᱟᱨ ᱢᱩᱨᱢᱩ, ᱱᱚᱰᱮ ᱚᱲᱟᱜ ᱛᱟᱭ ᱫᱚ ᱱᱚᱣᱟ ᱡᱟᱦᱟᱸ ᱵᱷᱩᱲᱠᱩᱲᱟᱹ ᱨᱮ, ᱩᱱᱤ ᱦᱚᱸ ᱱᱚᱣᱟ ᱪᱮᱛᱟᱱ ᱨᱮᱫᱚ ᱠᱤᱱᱛᱩ ᱟᱹᱰᱤ ᱵᱟᱨ ᱤᱧ ᱠᱩᱠᱞᱤ ᱫᱚᱧ ᱫᱚᱦᱚ ᱟᱠᱟᱫ ᱛᱟᱦᱮᱸᱫ ᱜᱮ, ᱟᱫᱚ ᱵᱟᱝ, ᱚᱱᱟ ᱫᱚ ᱠᱚ ᱜᱩᱨᱩ ᱜᱚᱢᱠᱮ ᱛᱟᱦᱮᱸ ᱨᱮᱜᱮ ᱚᱱᱟ ᱨᱮᱫᱚ ᱡᱮᱦᱮᱛᱩ ᱵᱤᱱᱛᱨᱤᱡᱚᱜ ᱠᱟᱱᱟ, ᱚᱱᱟ ᱫᱚ ᱵᱟᱯᱮ ᱵᱮᱣᱦᱟᱨ ᱨᱮᱦᱚᱸ ᱵᱷᱟᱜᱮᱜᱼᱟ᱾ ᱟᱨ ᱚᱱᱟ ᱫᱚ ᱛᱟᱦᱚᱞᱮ ᱟᱯᱮ ᱫᱚ ᱟᱞᱟᱫᱟ ᱛᱮᱜᱮ ᱚᱱᱟ ᱪᱤᱠᱤ ᱫᱚ ᱵᱮᱣᱦᱟᱨ ᱯᱮ, ᱚᱜ ᱟᱨ ᱚᱦᱚᱫ ᱫᱚ ᱟᱞᱟᱫᱟ ᱛᱮᱜᱮ᱾ ᱢᱟᱱᱮ ᱚᱱᱟ ᱠᱚᱫᱚ ᱛᱟᱦᱚᱞᱮ ᱚᱞᱪᱤᱠᱤ ᱨᱮᱫᱚ ᱵᱟᱝ ᱯᱟᱲᱟᱜ ᱠᱟᱱᱟ? ᱚᱞᱪᱤᱠᱤ ᱨᱮᱫᱚ ᱵᱟᱝ ᱯᱟᱲᱟᱜ ᱠᱟᱱᱟ᱾ ᱦᱮᱸ, ᱪᱤᱠᱤ ᱫᱚ ᱢᱤᱫᱴᱮᱡ ᱵᱚᱱ ᱞᱟᱹᱭ ᱫᱟᱲᱮᱭᱟᱜᱼᱟ, ᱪᱤᱠᱤ ᱫᱚ᱾ ᱢᱮᱱᱠᱷᱟᱱ ᱚᱞᱪᱤᱠᱤ ᱟᱨ ᱪᱤᱠᱤ ᱢᱩᱫᱽ ᱨᱮᱫᱚ ᱟᱹᱰᱤ ᱯᱷᱟᱨᱟᱠ ᱢᱮᱱᱟᱜᱼᱟ᱾ ᱚᱞᱪᱤᱠᱤ ᱨᱮᱱᱟᱜ ᱫᱚ, ᱚᱱᱟ ᱨᱮᱱᱟᱜ ᱫᱚ ᱨᱚᱱᱚᱲ ᱟᱹᱨᱤ ᱞᱮᱠᱟᱛᱮ, ᱢᱟᱱᱮ ᱵᱤᱜᱽᱜᱟᱱ ᱥᱚᱢᱢᱚᱛᱚ ᱢᱤᱫᱴᱮᱱ ᱚᱱᱟ ᱨᱮᱱᱟᱜ ᱫᱚ ᱠᱤᱱᱛᱩ ᱢᱤᱫᱴᱮᱱ ᱛᱮᱭᱟᱨ ᱥᱮ ᱥᱤᱨᱡᱚᱱ ᱨᱮᱱᱟᱜ ᱢᱤᱫᱴᱮᱱ ᱫᱟᱲᱮ ᱞᱮᱠᱟᱛᱮ ᱚᱱᱟ ᱛᱮᱭᱟᱨ ᱪᱤᱠᱤ ᱠᱚᱫᱚ ᱠᱤᱱᱛᱩ ᱛᱮᱭᱟᱨ ᱠᱟᱱᱟ, ᱡᱟᱦᱟᱸ ᱫᱚ ᱚᱞᱪᱤᱠᱤ᱾ ᱟᱨ ᱱᱚᱜᱼᱚ ᱱᱟ ᱠᱚᱫᱚ ᱠᱤᱱᱛᱩ ᱪᱤᱠᱤ ᱨᱩᱯ ᱨᱮ ᱢᱮᱱᱟᱜᱼᱟ᱾ ᱱᱚᱣᱟ ᱠᱚᱫᱚ ᱠᱤᱱᱛᱩ, ᱦᱮᱸ, ᱡᱮᱞᱮᱫ ᱥᱮᱞᱮᱫ ᱠᱟᱛᱮ ᱦᱩᱭ ᱠᱟᱱᱟ, ᱢᱮᱱᱠᱷᱟᱱ ᱚᱱᱟ ᱦᱚᱸ ᱵᱮᱣᱦᱟᱨ ᱞᱮᱠᱷᱟᱱ ᱦᱚᱭᱛᱳ ᱵᱮᱣᱦᱟᱨ ᱟᱹᱜᱩᱭᱮᱫ ᱛᱟᱦᱮᱸᱫ ᱜᱮᱵᱚᱱ, ᱥᱮ ᱠᱤᱪᱷᱩ ᱠᱤᱪᱷᱩ ᱴᱚᱴᱷᱟ ᱨᱮᱫᱚ ᱠᱚ ᱵᱮᱣᱦᱟᱨᱮᱫ ᱜᱮᱭᱟ᱾ ᱢᱮᱱᱠᱷᱟᱱ ᱚᱱᱟ ᱫᱚ ᱡᱮᱦᱮᱛᱩ ᱠᱚ ᱟᱹᱜᱩᱣᱟᱹᱱ ᱠᱚᱠᱚ ᱞᱟᱹᱭ ᱟᱠᱟᱫ ᱛᱟᱵᱚᱱᱟ ᱥᱮᱢᱞᱮᱫ ᱛᱟᱞᱟ ᱛᱮᱜᱮ ᱛᱚ ᱱᱚᱣᱟ ᱫᱚ ᱟᱸᱫᱳᱲ ᱫᱚ ᱯᱩᱨᱟᱹᱣ ᱥᱟᱹᱛᱚᱜ ᱠᱟᱱᱟ ᱥᱮ ᱯᱩᱨᱟᱹᱜ ᱠᱟᱱ ᱛᱟᱵᱚᱱᱟ ᱟᱨ ᱟᱸᱫᱳᱲ ᱛᱮᱜᱮ ᱦᱟᱸᱜ ᱢᱮᱱᱟᱜᱼᱟ᱾ ᱛᱟᱦᱚᱞᱮ ᱩᱱᱠᱩ ᱜᱩᱨᱩᱡᱚᱱ ᱠᱚᱣᱟᱜ ᱠᱟᱛᱷᱟ ᱡᱟᱦᱟᱸ ᱞᱮᱠᱟ ᱫᱤᱥᱟᱹ ᱩᱭᱦᱟᱹᱨ ᱠᱟᱛᱮ ᱜᱮ ᱦᱟᱸᱜ ᱱᱚᱣᱟ ᱫᱚᱧ ᱨᱚᱲᱮᱫ ᱛᱟᱵᱚᱱᱟ᱾ ᱢᱮᱱᱠᱷᱟᱱ ᱦᱚᱸᱜᱼᱚᱭ ᱱᱚᱰᱮ ᱜᱮ ᱡᱮ ᱦᱚᱸᱜᱼᱚᱭ ᱡᱟᱦᱟᱸ ᱡᱮᱞᱮᱫ ᱥᱮᱞᱮᱫ ᱠᱟᱛᱮ, ᱢᱮᱱᱫᱚ ᱚᱦᱚᱫ ᱡᱟᱯᱟᱜ ᱠᱟᱛᱮ ᱡᱟᱦᱟᱸ ᱠᱚ ᱦᱩᱭᱩᱜᱚᱜ ᱠᱟᱱᱟ, ᱟᱫᱚ ᱩᱥᱟᱹᱨᱟ ᱚᱞ ᱨᱮ ᱚᱱᱟ ᱵᱮᱣᱦᱟᱨ ᱦᱩᱭᱩᱜᱚᱜᱼᱟ ᱥᱮ ᱵᱟᱝ ᱦᱩᱭᱩᱜᱚᱜᱼᱟ? ᱪᱮᱫ ᱞᱮᱠᱟᱨᱤᱧ ᱢᱮᱱᱫᱟ, ᱟᱭᱢᱟ ᱯᱟᱹᱴᱷᱩᱣᱟᱹ ᱠᱚᱣᱟᱜ ᱱᱚᱣᱟ ᱠᱩᱠᱞᱤ ᱠᱟᱱᱟ ᱡᱮ ᱚᱱᱟ ᱡᱩᱫᱤ ᱵᱮᱣᱦᱟᱨ ᱠᱟᱛᱮᱫ ᱚᱞ ᱦᱩᱭᱩᱜᱚᱜᱼᱟ, ᱮᱸᱰᱮᱠᱷᱟᱱ ᱢᱤᱫᱴᱟᱝ ᱟᱡᱷᱟᱴ ᱢᱟ ᱠᱟᱱ ᱜᱮ᱾ ᱫᱚᱥᱟᱨ ᱠᱟᱛᱷᱟ ᱦᱩᱭᱩᱜᱚᱜ ᱠᱟᱱᱟ, ᱚᱱᱟ ᱡᱩᱫᱤ ᱡᱮᱞᱮᱫ ᱥᱮᱞᱮᱫ ᱠᱟᱛᱮ ᱵᱟᱝ ᱠᱚ ᱚᱞ ᱮᱫᱟ, ᱩᱱᱠᱷᱟᱱ ᱜᱮ ᱱᱟᱢᱵᱟᱨ ᱜᱮᱫᱚᱜ ᱠᱟᱱ ᱛᱟᱠᱚᱣᱟ᱾ ᱟᱫᱚ ᱱᱚᱰᱮ ᱱᱚᱣᱟ ᱜᱮ ᱢᱮᱥᱮᱡᱽ ᱤᱧ ᱮᱢ ᱛᱟᱵᱚᱱᱟ ᱫᱤᱥᱚᱢ ᱦᱚᱲ ᱴᱷᱮᱱ᱾ ᱛᱚ ᱚᱱᱟᱨᱮ ᱡᱮᱦᱮᱛᱩ ᱟᱹᱜᱩᱣᱟᱹᱱ ᱠᱚᱠᱚ ᱞᱟᱹᱭ ᱟᱠᱟᱫ ᱛᱟᱵᱚᱱᱟ ᱡᱮ ᱚᱱᱟ ᱫᱚ ᱵᱤᱱᱛᱨᱤᱡᱚᱜ ᱠᱟᱱᱟ, ᱟᱨ ᱱᱚᱣᱟ ᱫᱚ ᱱᱚᱝᱠᱟ ᱛᱟᱞᱟ ᱛᱮᱜᱮ ᱛᱚ ᱢᱤᱫᱴᱮᱱ ᱥᱮᱪᱮᱫ ᱫᱚ ᱦᱟᱨᱟ ᱵᱩᱨᱩᱜᱼᱟ᱾ ᱛᱟᱦᱞᱮ ᱦᱟᱱᱮ ᱫᱷᱟᱯᱮ ᱫᱷᱟᱯᱮ, ᱫᱷᱟᱯᱮ ᱫᱷᱟᱯᱮ ᱡᱟᱦᱟᱸ ᱞᱮᱠᱟ ᱥᱮᱢᱞᱮᱫ ᱨᱮᱱ ᱟᱹᱜᱩᱣᱟᱹᱱ ᱠᱚᱠᱚ ᱜᱚᱦᱚᱲ ᱟᱹᱜᱩ ᱠᱮᱫ ᱛᱟᱵᱚᱱᱟ ᱪᱤᱠᱤ, ᱛᱟᱦᱞᱮ ᱩᱱᱠᱩᱣᱟᱜ ᱦᱚᱸᱛᱚ ᱢᱤᱫᱴᱮᱱ ᱫᱤᱥᱟᱹ ᱦᱩᱫᱤᱥ ᱜᱟᱹᱦᱤᱨ ᱵᱷᱟᱵᱽᱱᱟ ᱛᱟᱦᱮᱸ ᱠᱟᱱᱟ᱾ ᱛᱟᱦᱞᱮ ᱚᱞ ᱡᱮᱦᱮᱛᱩ ᱛᱟᱦᱮᱸ ᱠᱟᱱᱟ ᱥᱮ ᱢᱮᱱᱟᱜᱼᱟ ᱪᱤᱠᱤ, ᱛᱟᱦᱞᱮ ᱚᱱᱟᱛᱮ ᱵᱮᱣᱦᱟᱨ ᱠᱟᱛᱮ ᱪᱮᱫ ᱚᱥᱩᱵᱤᱫᱷᱟ ᱛᱟᱦᱮᱸ ᱠᱟᱱᱟ? ᱛᱟᱦᱞᱮ ᱱᱤᱥᱪᱳᱭ ᱚᱥᱩᱵᱤᱫᱷᱟ ᱠᱚ ᱨᱤᱞ ᱠᱩᱰᱩᱨ ᱠᱟᱛᱮ ᱠᱚ ᱧᱟᱢ ᱟᱠᱟᱫ ᱛᱟᱵᱚᱱᱟ᱾ ᱛᱟᱦᱞᱮ ᱚᱱᱟ ᱫᱚ ᱡᱮᱦᱮᱛᱩ ᱜᱩᱨᱩ ᱜᱚᱢᱠᱮ ᱛᱟᱦᱮᱱ ᱨᱮᱜᱮ ᱚᱱᱟ ᱫᱚᱭ ᱵᱟᱫ ᱜᱮ ᱞᱟᱹᱭ ᱟᱠᱟᱫᱟ ᱡᱮ ᱚᱱᱟ ᱛᱮᱫᱚ ᱛᱟᱦᱞᱮ ᱟᱞᱚᱯᱮ ᱚᱞ ᱛᱟᱵᱚᱱᱟ, ᱡᱮᱦᱮᱛᱩ ᱵᱤᱱᱛᱨᱤᱡ ᱦᱤᱡᱩᱜ ᱠᱟᱱᱟ ᱯᱮ ᱞᱟᱹᱭᱮᱫ ᱛᱟᱵᱚᱱᱟ, ᱛᱟᱦᱞᱮ ᱟᱞᱟᱫᱟ ᱛᱮᱜᱮ ᱚᱞ ᱛᱟᱵᱚᱱ ᱯᱮ᱾ ᱛᱟᱦᱞᱮ ᱚᱱᱟ ᱦᱚᱛᱮᱡ ᱛᱮᱫᱚ ᱱᱚᱣᱟ ᱢᱮᱥᱮᱡᱽ ᱤᱧ ᱮᱢᱟ ᱫᱤᱥᱚᱢ ᱦᱚᱲ ᱴᱷᱮᱡ ᱫᱚ, ᱡᱮ ᱛᱟᱦᱞᱮ ᱚᱱᱟ ᱪᱤᱠᱤ ᱫᱚ ᱟᱵᱚ ᱫᱚ ᱵᱟᱝ ᱵᱮᱣᱦᱟᱨ ᱜᱮ ᱵᱮᱥᱴᱚᱜ ᱛᱟᱵᱚᱱᱟ᱾ ᱟᱫᱚ ᱦᱚᱸᱜᱼᱚᱭ ᱱᱚᱰᱮ ᱠᱷᱚᱱᱟᱜ ᱜᱮ ᱢᱤᱫᱴᱟᱝ ᱠᱩᱠᱞᱤ ᱦᱤᱡᱩᱜᱼᱟ, ᱪᱤᱠᱤ ᱨᱮᱱᱟᱜ ᱵᱟᱵᱚᱫ ᱛᱮ ᱦᱟᱸᱜ ᱱᱟᱥᱮᱱᱟᱜ ᱯᱚᱨᱮ ᱦᱟᱸᱜ ᱞᱟᱝ ᱛᱷᱩᱛᱤᱭᱟ, ᱢᱮᱱᱠᱷᱟᱱ ᱚᱞ ᱪᱤᱠᱤ ᱵᱟᱵᱚᱫ ᱛᱮ, ᱢᱮᱱᱠᱷᱟᱱ ᱚᱞ ᱪᱤᱠᱤ ᱟᱸᱡᱷᱟᱴ ᱜᱮᱭᱟ ᱥᱮ ᱪᱤᱠᱟᱹᱱ ᱜᱮᱭᱟ ᱵᱟᱹᱧ ᱵᱟᱰᱟᱭᱟ, ᱢᱮᱱᱠᱷᱟᱱ ᱢᱤᱫ ᱥᱮᱫ ᱨᱮᱱ ᱦᱚᱲᱟᱜ ᱢᱮᱱ ᱠᱟᱱ ᱛᱟᱠᱚᱣᱟ ᱡᱮ ᱚᱞ ᱪᱤᱠᱤ ᱫᱚ ᱪᱮᱫᱟᱜ? ᱟᱵᱚ ᱨᱳᱢᱟᱱ ᱪᱤᱠᱤ ᱛᱮ ᱡᱚᱛᱚ ᱵᱚᱱ ᱫᱟᱲᱮᱭᱟᱜᱼᱟ ᱮᱵᱚᱝ ᱴᱷᱟᱢ ᱴᱷᱟᱢ ᱵᱟᱝᱢᱟ ᱩᱪᱨᱟᱹᱜᱼᱟ, ᱛᱟᱦᱚᱞᱮ ᱚᱞ ᱪᱤᱠᱤ ᱫᱚ ᱪᱮᱫᱟᱜ? ᱨᱳᱢᱟᱱ ᱪᱤᱠᱤ ᱛᱮᱜᱮ ᱵᱚᱱ ᱠᱚᱨᱟᱣ ᱫᱟᱲᱮᱭᱟᱜ ᱠᱮᱭᱟ, ᱩᱱᱟᱹᱜ ᱫᱤᱱ ᱠᱷᱚᱱ ᱨᱳᱢᱟᱱ ᱪᱤᱠᱤ ᱛᱮᱜᱮ ᱚᱞ ᱦᱮᱡ ᱟᱠᱟᱱ ᱛᱟᱦᱮᱸᱫ᱾ ᱟᱫᱚ ᱨᱳᱢᱟᱱ ᱪᱤᱠᱤ ᱨᱮᱫᱚ ᱚᱱᱟ ᱡᱟᱦᱟᱸ ᱯᱟᱹᱨᱥᱤ ᱨᱮᱱᱟᱜ ᱡᱟᱝ ᱞᱮᱠᱟ ᱛᱮᱫᱚ ᱚᱱᱟ ᱞᱤᱯᱤ ᱨᱮ ᱚᱱᱟ ᱫᱟᱲᱮ ᱵᱟᱹᱱᱩᱜᱼᱟ᱾ ᱪᱮᱫ ᱞᱮᱠᱟᱨᱮ ᱵᱟᱹᱱᱩᱜᱼᱟ? ᱡᱩᱫᱤ ᱟᱵᱚ ᱱᱚᱝᱠᱟᱱᱟᱜ ᱢᱤᱫᱴᱮᱱ ᱟᱹᱲᱟᱹ ᱵᱚᱱ ᱞᱟᱹᱭᱟ, ᱟᱵᱚᱣᱟᱜ ᱯᱟᱹᱨᱥᱤ ᱨᱮᱱᱟᱜ ᱟᱹᱲᱟᱹ ᱜᱮ ᱞᱟᱹᱭ ᱞᱮᱠᱷᱟᱱ ᱱᱚᱝᱠᱟ, ᱡᱮᱢᱚᱱ ᱡᱩᱫᱤᱧ ᱞᱟᱹᱭᱟ ᱪᱟᱸᱫᱟᱱ, ᱛᱚ ᱪᱟᱸᱫᱟᱱ ᱦᱚᱧ ᱞᱟᱹᱭᱟ ᱟᱨ ᱪᱚᱱᱫᱚᱱ ᱦᱚᱧ ᱞᱟᱹᱭᱫᱟ᱾ ᱵᱟᱱᱟ ᱦᱚᱲᱟᱜ ᱜᱮ ᱧᱩᱛᱩᱢ ᱫᱚ ᱠᱤᱱᱛᱩ ᱢᱤᱫᱴᱮᱱ ᱪᱟᱸᱫᱟᱱ ᱛᱟᱭ ᱧᱩᱛᱩᱢ, ᱪᱟᱸᱫᱟᱱ ᱡᱟᱦᱟᱸ ᱴᱩᱰᱩ ᱦᱳᱠ ᱢᱩᱨᱢᱩ ᱡᱟᱦᱟᱸ ᱜᱮ ᱴᱟᱭᱴᱮᱞ ᱫᱚ, ᱟᱨ ᱪᱚᱱᱫᱚᱱ᱾ ᱟᱫᱚ ᱚᱸᱰᱮ ᱥᱯᱮᱞᱤᱝ ᱵᱚᱱ ᱧᱮᱞᱟ, CHANDAN, ᱟᱨ ᱪᱚᱱᱫᱚᱱ ᱨᱮᱦᱚᱸ ᱡᱟᱥᱴ ᱞᱟᱭᱤᱠ ᱤᱱᱠᱟᱹ ᱜᱮ᱾ ᱛᱟᱦᱚᱞᱮ ᱱᱚᱜᱼᱚ ᱱᱚᱣᱟ ᱥᱯᱮᱞᱤᱝ ᱨᱮ ᱱᱚᱜᱼᱚᱭ ᱡᱮ ᱪᱤᱠᱤ ᱵᱮᱣᱦᱟᱨ ᱟᱠᱟᱱᱟ, ᱛᱚ ᱱᱚᱣᱟ ᱪᱤᱠᱤ ᱡᱟᱦᱟᱸ ᱵᱮᱣᱦᱟᱨ ᱠᱟᱱᱟ ᱡᱚᱠᱷᱚᱱ ᱱᱚᱣᱟ ᱧᱩᱛᱩᱢ ᱨᱮ, ᱱᱚᱣᱟ ᱨᱮᱫᱚ ᱛᱟᱦᱚᱞᱮ ᱚᱱᱟ ᱨᱮᱭᱟᱜ ᱵᱟᱪᱷᱱᱤᱠ ᱫᱚ ᱵᱟᱝ ᱦᱩᱭᱩᱜ ᱠᱟᱱᱟ᱾ ᱪᱟᱸᱫᱟᱱᱤᱧ ᱦᱚᱦᱚᱭᱟ ᱥᱮ ᱪᱚᱱᱫᱚᱱᱤᱧ ᱦᱚᱦᱚᱭᱟ, ᱱᱚᱣᱟ ᱨᱮᱭᱟᱜ ᱛᱚ ᱵᱟᱪᱷᱱᱤᱠ ᱫᱚ ᱪᱤᱠᱟᱹᱛᱮ ᱤᱧ ᱯᱚᱴᱟᱣᱟᱹᱧ? ᱢᱮᱱᱠᱷᱟᱱ ᱨᱳᱢᱟᱱ ᱡᱟᱦᱟᱸ ᱰᱤᱡᱟᱭᱤᱱ ᱠᱟᱱᱟ, ᱚᱱᱟ ᱨᱳᱢᱟᱱ ᱰᱤᱡᱟᱭᱤᱱ ᱨᱮ ᱧᱮᱞ ᱟᱠᱟᱱᱟ, CH ᱫᱚ ᱵᱟᱝ, ᱚᱱᱟ C ᱨᱮᱜᱮ ᱟᱨᱠᱤ ᱩᱪ ᱩᱪᱨᱟᱹᱜ ᱠᱟᱱᱟ᱾ ᱦᱮᱸ, ᱟᱨ ᱴᱩᱰᱟᱹᱜ ᱢᱮᱱᱟᱜ ᱟᱠᱟᱫᱟ, ᱴᱩᱰᱟᱹᱜ ᱦᱚᱸ ᱢᱮᱱᱟᱜ ᱟᱠᱟᱫᱟ ᱟᱨᱠᱤ, ᱢᱟᱱᱮ ᱢᱩ ᱴᱩᱰᱟᱹᱜ ᱞᱮᱠᱟ, ᱟᱨ ᱡᱟᱦᱟᱸ ᱞᱮᱠᱟ ᱠᱟᱛᱮ ᱟᱨᱠᱤ ᱪᱟᱸᱫᱟᱱ ᱩᱪᱨᱟᱹᱜ ᱦᱚᱸ ᱩᱪᱨᱟᱹᱜᱼᱟ᱾ ᱦᱮᱸ, ᱚᱸᱰᱮ ᱦᱩᱰᱤᱧ ᱮ ᱢᱟᱨᱟᱝ ᱮ ᱨᱮᱱᱟᱜ ᱢᱤᱫᱴᱟᱝ ᱵᱮᱯᱟᱨ ᱢᱮᱱᱟᱜ ᱟᱠᱟᱫᱟ, ᱱᱚᱣᱟ ᱠᱚ ᱧᱮᱞ ᱟᱠᱟᱱᱟ ᱡᱟᱦᱟᱸ ᱨᱳᱢᱟᱱ ᱨᱮ᱾ ᱟᱫᱚ ᱚᱱᱟ ᱴᱩᱰᱟᱹᱜ ᱫᱚ ᱪᱮᱛᱟᱱ ᱨᱮ ᱥᱮ ᱪᱮᱛᱟᱱ ᱨᱮ? ᱦᱮᱸ᱾ ᱟᱫᱚ ᱢᱤᱫᱴᱮᱱ ᱱᱚᱰᱮ ᱫᱚ ᱞᱟᱹᱭᱚᱜᱚᱜᱼᱟ ᱱᱤᱭᱟᱹᱜᱮ, ᱡᱮ ᱟᱵᱚ ᱵᱚᱱ ᱯᱟᱹᱨᱥᱤ ᱨᱮᱱᱟᱜ, ᱱᱚᱰᱮ ᱢᱤᱫᱴᱮᱱ ᱤᱧ ᱞᱟᱹᱭᱮᱫ ᱛᱟᱵᱚᱱᱟ, ᱞᱟᱹᱱᱟᱹᱭ ᱨᱮᱱᱟᱜ ᱟᱹᱭᱟᱹᱛ, ᱡᱮ ᱯᱟᱹᱨᱥᱤ ᱨᱮᱱᱟᱜ ᱜᱟᱲ ᱪᱤᱠᱷᱱᱟᱹ ᱟᱲᱟᱝ ᱜᱮ ᱚᱞᱪᱤᱠᱤ ᱵᱚ ᱢᱮᱛᱟᱜ ᱠᱟᱱᱟ᱾ ᱟᱫᱚ ᱯᱟᱹᱨᱥᱤ ᱨᱮᱱᱟᱜ ᱜᱟᱲ ᱪᱤᱠᱷᱱᱟᱹ ᱟᱲᱟᱝ ᱜᱮ ᱚᱞᱪᱤᱠᱤ ᱵᱚᱱ ᱢᱮᱛᱟᱜ ᱠᱟᱱᱟ᱾ ᱟᱫᱚ ᱡᱚᱠᱷᱚᱱ ᱜᱮ ᱟᱨ ᱢᱤᱫᱴᱮᱱ ᱢᱮᱱᱟᱜᱼᱟ ᱡᱮ ᱚᱞ ᱠᱚᱨᱮᱱᱟᱜ ᱜᱟᱲ ᱪᱤᱠᱷᱱᱟᱹ ᱨᱚᱲ ᱜᱮ ᱪᱤᱠᱤ ᱵᱚᱱ ᱢᱮᱛᱟᱜ ᱠᱟᱱᱟ᱾ ᱢᱮᱱᱠᱷᱟᱱ ᱮᱱᱟ ᱨᱮᱜᱤᱧ ᱞᱟᱹᱭ ᱠᱟᱜ ᱛᱟᱵᱚᱱᱟ ᱡᱮ ᱪᱤᱠᱤ ᱟᱨ ᱚᱞᱪᱤᱠᱤ ᱨᱮᱱᱟᱜ ᱯᱷᱟᱨᱟᱠ ᱫᱚ ᱟᱹᱰᱤ ᱛᱮᱫ ᱜᱮ ᱢᱮᱱᱟᱜᱼᱟ᱾ ᱟᱫᱚ ᱱᱚᱣᱟ ᱤᱝᱨᱮᱡᱤ ᱮᱞᱯᱷᱟᱵᱮᱴ ᱨᱮᱫᱚ ᱱᱚᱣᱟ ᱫᱚ ᱪᱤᱠᱤ ᱞᱮᱠᱟ ᱛᱮᱜᱮ ᱠᱤᱱᱛᱩ ᱱᱚᱣᱟ ᱫᱚ ᱢᱮᱱᱟᱜᱼᱟ, ᱠᱤᱱᱛᱩ ᱚᱱᱟ ᱫᱚ ᱟᱲᱟᱝ ᱟᱹᱱᱩᱡ ᱡᱟᱦᱟᱸ ᱵᱚᱱ ᱢᱮᱛᱟᱜ ᱠᱟᱱᱟ, ᱜᱩᱨᱩ ᱜᱚᱢᱠᱮ ᱡᱮ ᱡᱟᱦᱟᱸ ᱟᱲᱟᱝ ᱟᱹᱱᱩᱡ ᱚᱞᱪᱤᱠᱤ ᱡᱮ ᱛᱮᱭᱟᱨ ᱦᱚᱴᱚ ᱟᱠᱟᱫ ᱵᱚᱱᱟᱭ, ᱱᱚᱣᱟ ᱟᱲᱟᱝ ᱟᱹᱱᱩᱡ ᱚᱞᱪᱤᱠᱤ ᱨᱮᱭᱟᱜ ᱢᱟᱱᱮ ᱫᱚ ᱠᱤᱱᱛᱩ ᱟᱹᱰᱤ ᱛᱮᱫ ᱜᱮ ᱢᱮᱱᱟᱜᱼᱟ᱾ ᱢᱮᱱᱠᱷᱟᱱ ᱚᱱᱟ ᱨᱮᱫᱚ ᱠᱤᱱᱛᱩ ᱨᱳᱢᱟᱱ ᱨᱮᱫᱚ ᱚᱱᱟ ᱟᱲᱟᱝ ᱟᱹᱱᱩᱡ ᱞᱮᱠᱟ ᱛᱮᱫᱚ ᱵᱟᱹᱱᱩᱜᱼᱟ, ᱚᱱᱟ ᱦᱚᱛᱮ ᱛᱮᱜᱮ ᱚᱱᱟ ᱫᱟᱲᱮ ᱫᱚ ᱵᱟᱹᱱᱩᱜᱼᱟ᱾ ᱟᱨ ᱚᱱᱟ ᱡᱟᱦᱟᱸ ᱴᱩᱰᱟᱹᱜ, ᱚᱱᱟ ᱟᱲᱟᱝ ᱟᱹᱱᱩᱡ ᱢᱟᱱᱮ ᱡᱟᱦᱟᱸᱢ ᱢᱮᱱᱫᱟ, ᱚᱱᱟ ᱠᱟᱹᱴᱤᱡ ᱯᱩᱥᱴᱟᱹᱣ ᱞᱮᱢ᱾ ᱟᱲᱟᱝ ᱟᱹᱱᱩᱡ ᱵᱚᱞᱛᱮ ᱪᱮᱫ ᱞᱮᱠᱟᱢ ᱢᱮᱱ ᱦᱚᱪᱚᱭᱟ? ᱟᱲᱟᱝ ᱟᱹᱱᱩᱡ ᱢᱟᱱᱮ ᱪᱮᱫ? ᱡᱟᱦᱟᱸ ᱟᱲᱟᱝ ᱛᱟᱠᱮᱨᱚᱜᱼᱟ, ᱟᱲᱟᱝᱚᱜᱼᱟ, ᱚᱱᱟ ᱟᱲᱟᱝ ᱮ ᱥᱟᱵ ᱫᱚᱦᱚᱭᱟ᱾ ᱡᱮᱢᱚᱱ? ᱡᱮᱢᱚᱱ ᱪᱟᱸᱫᱟᱱ ᱜᱮ ᱡᱩᱫᱤᱧ ᱞᱟᱹᱭᱟ, ᱪᱟᱸᱫᱟᱱ ᱜᱮ, ᱛᱟᱦᱞᱮ ᱩᱪ ᱟ, ᱢᱩ ᱴᱩᱰᱟᱹᱜ, ᱩᱫ ᱟ, ᱮᱱ᱾ ᱪᱟᱸᱫᱟᱱ ᱮᱠᱫᱚᱢ ᱱᱚᱣᱟ ᱫᱚ ᱯᱩᱥᱴᱟᱹ ᱯᱩᱥᱴᱤ᱾ ᱢᱩ ᱛᱮ ᱟᱲᱟᱝ ᱠᱟᱱᱟ ᱪᱟᱸᱫᱟᱱ, ᱪᱟ, ᱟ, ᱟ ᱫᱚ ᱱᱚᱝᱠᱟ ᱥᱟᱵᱟᱜ ᱟᱲᱟᱝ, ᱢᱮᱱᱠᱷᱟᱱ ᱢᱩ ᱛᱮ ᱡᱚᱠᱷᱚᱱ ᱜᱤᱧ ᱟᱲᱟᱝ ᱮᱫᱟ ᱩᱱ ᱫᱚ ᱪᱟᱸᱫᱟᱱ᱾ ᱛᱟᱦᱞᱮ ᱪᱟᱸᱫᱟᱱ ᱫᱚ ᱯᱩᱥᱴᱟᱹ ᱯᱩᱥᱴᱤ ᱜᱮ, ᱠᱤᱱᱛᱩ ᱱᱚᱣᱟ ᱟᱲᱟᱝ ᱫᱚ ᱮᱠᱫᱚᱢ ᱯᱩᱥᱴᱟᱹ ᱯᱩᱥᱴᱤ, ᱠᱤᱱᱛᱩ ᱱᱚᱣᱟ ᱫᱚ ᱚᱠᱟ ᱥᱮᱫ ᱦᱚᱸ ᱵᱟᱝ ᱵᱷᱤᱛᱨᱤᱡ ᱟᱠᱟᱱᱟ᱾ ᱠᱤᱱᱛᱩ ᱚᱱᱟ ᱤᱝᱨᱮᱡᱤ ᱥᱯᱮᱞᱤᱝ ᱨᱮᱫᱚ ᱠᱤᱱᱛᱩ ᱱᱚᱣᱟ ᱪᱟᱸᱫᱟᱱ ᱥᱮ ᱪᱚᱱᱫᱚᱱ ᱠᱟᱱᱟ, ᱤᱧ ᱵᱟᱹᱧ ᱵᱩᱴᱟᱹ ᱫᱟᱲᱮᱭᱟᱜ ᱠᱟᱱᱟ᱾ ᱚᱱᱟ ᱧᱮᱞ ᱠᱟᱛᱮ ᱫᱚ ᱵᱟᱹᱧ ᱵᱩᱴᱟᱹ ᱫᱟ᱾ ᱟᱨ ᱱᱚᱣᱟ ᱴᱩᱰᱟᱹᱜ ᱫᱚ, ᱴᱩᱰᱟᱹᱜ ᱪᱮᱛᱟᱱ ᱨᱮ ᱠᱟᱹᱴᱤᱡ ᱤᱧ ᱞᱟᱹᱭ ᱞᱮᱜᱮ᱾ ᱴᱩᱰᱟᱹᱜ ᱫᱚ ᱟᱵᱚ ᱛᱤᱱ ᱨᱮᱵᱚᱱ ᱵᱮᱵᱚᱦᱟᱨᱟ, ᱡᱩᱫᱤ ᱩᱱᱤ ᱚᱱᱟ ᱥᱟᱹᱨ ᱨᱮ, ᱚᱱᱟ ᱡᱟᱦᱟᱸ ᱮᱞᱯᱷᱟᱵᱮᱴ ᱥᱟᱹᱨ ᱨᱮ ᱡᱩᱫᱤ ᱚᱱᱟ ᱴᱩᱰᱟᱹᱜ ᱵᱟᱹᱱᱩᱜᱼᱟ, ᱛᱟᱦᱞᱮ ᱤᱧ ᱵᱮᱵᱚᱦᱟᱨᱤᱧ ᱪᱤᱠᱟᱹᱛᱮ? ᱜᱩᱨᱩ ᱜᱚᱢᱠᱮᱭᱟᱜ ᱡᱮᱢᱚᱱ ᱱᱚᱣᱟ ᱟᱵᱚ ᱡᱟᱦᱟᱸᱭ ᱮᱢ ᱠᱟᱜ ᱵᱚᱱᱟ, ᱪᱤᱠᱤ ᱡᱟᱦᱟᱸᱭ ᱛᱮᱭᱟᱨ ᱦᱚᱴᱚ ᱠᱟᱜ ᱵᱚᱱᱟ, ᱚ ᱠᱷᱚᱱ ᱚᱦᱚᱫ ᱫᱷᱟᱹᱵᱤᱡ ᱵᱚᱱ ᱧᱮᱞ ᱞᱮᱠᱷᱟᱱ ᱡᱚᱛᱚ ᱜᱮ ᱠᱤᱱᱛᱩ ᱮᱠᱫᱚᱢ ᱯᱟᱹᱨᱥᱤ ᱨᱮᱱᱟᱜ ᱡᱟᱦᱟᱸ ᱥᱟᱰᱮ ᱜᱮ, ᱚᱱᱟ ᱠᱤᱱᱛᱩ ᱟᱹᱰᱤ ᱪᱮᱦᱨᱟ ᱠᱟᱛᱮ ᱠᱤᱱᱛᱩ ᱚᱱᱟ ᱛᱮᱜᱮ, ᱤᱱᱟᱹ ᱪᱤᱠᱤ ᱛᱮᱜᱮ ᱚᱞ ᱯᱩᱨᱟᱹᱜ ᱠᱟᱱᱟ᱾ ᱛᱚ ᱱᱚᱣᱟ ᱫᱟᱲᱮ ᱛᱚ ᱵᱟᱹᱱᱩᱜᱼᱟ, ᱛᱟᱦᱞᱮ ᱚᱱᱟ ᱴᱩᱰᱟᱹᱜ ᱚᱠᱟᱨᱮ ᱧᱟᱢ ᱠᱮᱫᱟ? ᱡᱩᱫᱤ ᱱᱚᱝᱠᱟᱱᱟᱜ ᱢᱤᱫᱴᱮᱱ ᱠᱟᱛᱷᱟ ᱡᱮ ধ্বনির লিখিত রূপ যদি বর্ণ হয়, বর্ণের উচ্চারিত রূপ শব্দ, ᱢᱮᱱᱠᱷᱟᱱ ᱚᱱᱠᱟ ᱞᱮᱠᱟᱛᱮ ᱛᱚ ᱚᱱᱟ ᱫᱚ ᱵᱟᱝ ᱧᱮᱧᱟᱢᱚᱜ ᱠᱟᱱᱟ᱾ ᱚᱠᱟ ᱞᱮᱠᱟᱨᱮ ᱦᱩᱭᱩᱜ ᱠᱟᱱᱟ, ᱤᱧ ᱦᱚᱸᱛᱚ ᱚᱱᱟ ᱠᱚᱱᱯᱷᱤᱭᱩᱡᱽ ᱨᱮᱜᱮ ᱢᱤᱱᱟᱹᱧᱟ᱾ ᱟᱨ ᱚᱱᱟ ᱮᱞᱯᱷᱟᱵᱮᱴ ᱵᱷᱤᱛᱤᱨ ᱨᱮᱫᱚ ᱠᱤᱱᱛᱩ ᱴᱩᱰᱟᱹᱜ ᱜᱟᱹᱣᱤᱡ ᱜᱚᱰᱟᱡ ᱫᱚ ᱪᱮᱫ ᱦᱚᱸ ᱵᱟᱹᱱᱩᱜᱼᱟ᱾ ᱛᱟᱦᱞᱮ ᱩᱱᱤ ᱵᱮᱣᱦᱟᱨᱚᱜ ᱠᱟᱱᱟ, ᱚᱠᱟ ᱠᱷᱚᱱᱮ ᱦᱤᱡᱩᱜ ᱠᱟᱱᱟ? ᱛᱟᱦᱞᱮ ᱛᱚ ᱚᱱᱟ ᱫᱚ ᱮᱠᱫᱚᱢ ᱢᱟᱱᱮ, ᱪᱮᱫ ᱢᱟᱱᱮ ᱚᱱᱟ ᱫᱚ ᱢᱚᱱ ᱜᱚᱲᱟ ᱞᱮᱠᱟ ᱵᱟᱝ ᱦᱤᱡᱩᱜ ᱠᱟᱱᱟ᱾ ᱛᱟᱨ ᱢᱟᱱᱮ ᱟᱢᱮᱢ ᱢᱮᱱ ᱦᱚᱪᱚᱭᱮᱫᱟ ᱡᱮ ᱥᱟᱱᱛᱟᱲᱤ ᱯᱟᱹᱨᱥᱤ ᱡᱟᱦᱟᱸ ᱟᱵᱚ ᱵᱚᱱ ᱩᱪᱨᱟᱹᱣ ᱮᱫᱟ ᱥᱮ ᱵᱚᱱ ᱨᱚᱲ ᱮᱫᱟ, ᱱᱚᱣᱟ ᱫᱚ ᱮᱠᱢᱟᱛᱨᱚ ᱚᱞ ᱪᱤᱠᱤ ᱛᱮᱜᱮ ᱚᱞ ᱥᱚᱫᱚᱨᱚᱜᱼᱟ, ᱮᱴᱟᱜ ᱠᱳᱱᱳ ᱛᱮᱫᱚ ᱵᱟᱝᱟ᱾ ᱢᱟᱱᱮ ᱚᱞ ᱪᱤᱠᱤ ᱮᱠᱫᱚᱢ ᱥᱴᱮᱱᱰᱟᱨᱰ ᱢᱮᱱᱛᱮ ᱟᱢᱮᱢ ᱢᱮᱱᱟ? ᱦᱮᱸ, ᱱᱚᱣᱟ ᱫᱚ ᱟᱵᱚᱣᱟᱜ ᱫᱚ ᱱᱚᱣᱟ ᱯᱟᱹᱨᱥᱤ ᱥᱟᱵ ᱫᱚᱦᱚ ᱨᱮᱱᱟᱜ ᱮᱠᱢᱟᱛᱨᱚ ᱪᱤᱠᱤ ᱱᱚᱣᱟ ᱚᱞ ᱪᱤᱠᱤ, ᱱᱚᱣᱟ ᱫᱚ ᱥᱴᱮᱱᱰᱟᱨᱰ ᱜᱮᱭᱟ᱾ ᱱᱚᱣᱟ ᱜᱮ, ᱟᱨ ᱱᱚᱣᱟ ᱛᱮᱫᱚ ᱥᱩᱫᱷᱩ ᱟᱵᱚᱣᱟᱜ ᱯᱟᱹᱨᱥᱤ ᱥᱩᱢᱩᱝ ᱫᱚ ᱵᱟᱝ, ᱡᱩᱫᱤ ᱟᱵᱚ ᱱᱚᱝᱠᱟᱱᱟᱜ ᱢᱤᱫᱴᱮᱱ ᱱᱚᱣᱟ ᱨᱮᱱᱟᱜ ᱫᱟᱲᱮ ᱵᱚᱱ, ᱟᱵᱚ ᱱᱚᱣᱟ ᱡᱟᱭᱜᱟ ᱨᱮ ᱦᱮᱡ ᱠᱟᱛᱮ ᱵᱩᱡᱽ ᱵᱟᱰᱟᱭ ᱡᱟᱭᱜᱟ ᱨᱮ ᱡᱩᱫᱤ ᱵᱚᱱ ᱦᱤᱡᱩᱜᱼᱟ, ᱡᱮ ᱪᱤᱠᱤ ᱨᱮᱱᱟᱜ ᱛᱤᱱᱟᱹᱜ, ᱚᱞ ᱪᱤᱠᱤ ᱨᱮᱱᱟᱜ, ᱪᱤᱠᱤ ᱫᱚ ᱵᱟᱝ, ᱚᱞ ᱪᱤᱠᱤ ᱨᱮᱱᱟᱜ ᱛᱤᱱᱟᱹᱜ ᱫᱟᱲᱮ ᱢᱮᱱᱟᱜᱼᱟ, ᱱᱚᱣᱟ ᱡᱩᱫᱤ ᱵᱚᱱ ᱵᱩᱡᱽ ᱵᱟᱰᱟᱭ ᱡᱟᱭᱜᱟ ᱨᱮᱵᱚᱱ ᱦᱤᱡᱩᱜᱼᱟ, ᱛᱟᱦᱞᱮ ᱮᱱᱠᱷᱟᱱ ᱜᱮᱵᱚᱱ ᱵᱩᱡᱽ ᱫᱟᱲᱮᱭᱟᱜᱼᱟ ᱡᱮ ᱚᱞ ᱪᱤᱠᱤ ᱫᱚ ᱛᱤᱱᱟᱹᱜ ᱫᱟᱲᱮ ᱢᱮᱱᱟᱜᱼᱟ᱾ ᱟᱨ ᱱᱚᱣᱟ ᱫᱷᱩᱲᱤ ᱫᱷᱟᱹᱨᱛᱤ ᱯᱩᱨᱤ ᱨᱮ ᱡᱟᱦᱟᱸ ᱥᱟᱰᱮ ᱜᱮ, ᱡᱟᱦᱟᱸ ᱡᱟᱹᱛᱤᱭᱟᱜ ᱟᱲᱟᱝ ᱜᱮ, ᱡᱤᱱᱛᱤ ᱯᱤᱯᱤᱲᱤ ᱠᱷᱚᱱ ᱱᱟᱹᱭ ᱱᱟᱞᱟ ᱜᱟᱰᱟ ᱢᱩᱰᱩ ᱨᱮᱱᱟᱜ ᱡᱟᱦᱟᱸ ᱟᱲᱟᱝ, ᱦᱚᱭ ᱦᱤᱸᱥᱤᱫ ᱨᱮᱱᱟᱜ ᱡᱟᱦᱟᱸ ᱥᱟᱰᱮ, ᱱᱚᱣᱟ ᱪᱤᱠᱤ ᱛᱮᱜᱮ ᱟᱲᱟᱝ ᱫᱚᱭ ᱥᱟᱵ ᱫᱚᱦᱚ ᱫᱟᱲᱮᱭᱟᱜᱼᱟ᱾ ᱟᱫᱚ ᱱᱚᱰᱮ ᱜᱮ ᱢᱤᱫᱴᱟᱝ ᱠᱩᱠᱞᱤ ᱦᱤᱡᱩᱜᱼᱟ, ᱟᱭᱢᱟ ᱦᱚᱲᱟᱜ ᱢᱮᱱ ᱠᱟᱱ ᱛᱟᱠᱚᱣᱟ, ᱩᱱᱠᱩ ᱠᱚ ᱞᱟᱹᱭᱟ ᱡᱮ ᱡᱟᱦᱟᱸ ᱚᱞ ᱪᱤᱠᱤ ᱵᱚᱱ ᱢᱮᱱᱫᱟ, ᱡᱮ ᱚᱞ ᱪᱤᱠᱤ ᱥᱟᱱᱛᱟᱲᱤ ᱞᱟᱹᱜᱤᱫ ᱛᱮᱜᱮ, ᱥᱟᱱᱛᱟᱲᱤ ᱯᱟᱹᱨᱥᱤ ᱞᱟᱹᱜᱤᱫ ᱛᱮ ᱮᱯᱨᱳᱯᱨᱤᱭᱮᱴ ᱠᱟᱱᱟ ᱥᱮ ᱵᱮᱱᱟᱣ ᱟᱠᱟᱱᱟ, ᱢᱮᱱᱠᱷᱟᱱ ᱱᱚᱰᱮ ᱟᱵᱤᱥᱠᱟᱨ ᱡᱟᱦᱟᱸ ᱠᱟᱛᱷᱟ, ᱵᱮᱱᱟᱣ ᱟᱠᱟᱱᱟ ᱥᱮ ᱟᱵᱤᱥᱠᱟᱨ ᱟᱠᱟᱱᱟ, ᱢᱮᱱᱠᱷᱟᱱ ᱱᱚᱰᱮ ᱟᱵᱤᱥᱠᱟᱨ ᱟᱭᱢᱟ ᱦᱚᱲ ᱵᱟᱠᱚ ᱧᱮᱞ ᱧᱟᱢ ᱮᱫᱟ᱾ ᱪᱮᱫ ᱞᱮᱠᱟ ᱵᱟᱠᱚ ᱧᱮᱞ ᱧᱟᱢ ᱮᱫᱟ? ᱡᱮ ᱵᱟᱝᱢᱟ ᱱᱚᱣᱟ ᱫᱚ ᱮᱴᱟᱜ ᱠᱳᱱᱳ ᱡᱟᱦᱟᱸ ᱪᱤᱠᱤ ᱠᱟᱱᱟ, ᱚᱱᱟ ᱠᱚ ᱪᱤᱠᱤ ᱠᱷᱚᱱᱟᱜ ᱱᱚᱣᱟ ᱢᱟᱱᱮ ᱰᱩᱯᱞᱤᱠᱮᱴ ᱠᱟᱛᱮ ᱦᱟᱛᱟᱣ ᱟᱠᱟᱱᱟ᱾ ᱦᱚᱭᱛᱳ ᱮᱴᱟᱜ ᱠᱳᱱᱳ ᱪᱤᱠᱤ ᱱᱚᱰᱮ ᱠᱟᱹᱴᱤᱡ ᱰᱤᱡᱟᱭᱤᱱ ᱮ ᱵᱚᱫᱚᱞ ᱠᱟᱣᱫᱟ ᱱᱟᱥᱮᱱᱟᱜ, ᱦᱮᱸ, ᱚᱱᱟᱜᱮ ᱦᱟᱱᱛᱮ ᱱᱟᱛᱮ ᱩᱞᱴᱟᱹ ᱯᱟᱞᱴᱟ ᱠᱟᱛᱮᱫ ᱟᱨᱠᱤ ᱛᱮᱭᱟᱨ ᱟᱠᱟᱱᱟ᱾ ᱛᱚ ᱱᱚᱣᱟ ᱫᱚ ᱪᱮᱫ ᱞᱮᱠᱟ ᱟᱵᱤᱥᱠᱟᱨ ᱦᱩᱭᱱᱟ? ᱱᱚᱣᱟ ᱫᱚ ᱟᱵᱤᱥᱠᱟᱨ ᱜᱮ ᱵᱟᱝ ᱠᱟᱱᱟ, ᱢᱤᱫ ᱥᱩᱨ ᱨᱮᱱ ᱦᱚᱲᱟᱜ ᱢᱮᱱ ᱠᱟᱱᱟ᱾ ᱪᱮᱫ ᱮᱢ ᱢᱮᱱᱟ? ᱟᱫᱚ ᱱᱚᱰᱮ ᱮᱱᱟᱱ ᱨᱮᱜᱮᱧ ᱞᱟᱹᱭ ᱟᱠᱟᱫ ᱛᱟᱵᱚᱱᱟ ᱡᱮ ᱯᱟᱹᱨᱥᱤ ᱨᱮᱱᱟᱜ ᱜᱟᱨ ᱪᱤᱠᱷᱱᱟᱹ ᱟᱲᱟᱝ ᱜᱮᱵᱚᱱ ᱢᱮᱛᱟᱜ ᱠᱟᱱᱟ ᱚᱞ ᱪᱤᱠᱤ᱾ ᱟᱫᱚ ᱯᱟᱹᱨᱥᱤ ᱨᱮᱱᱟᱜ ᱡᱟᱦᱟᱸ ᱟᱵᱚᱣᱟᱜ ᱡᱮᱢᱚᱱ ᱥᱟᱱᱛᱟᱲᱤ ᱯᱟᱹᱨᱥᱤ, ᱱᱚᱣᱟ ᱟᱹᱱᱩᱡ ᱜᱮ ᱱᱚᱣᱟ ᱪᱤᱠᱤ ᱫᱚ ᱛᱮᱭᱟᱨ ᱟᱠᱟᱱᱟ, ᱴᱷᱤᱠ ᱜᱮᱭᱟ᱾ ᱟᱨ ᱮᱴᱟᱜ ᱪᱤᱠᱤ ᱨᱮᱱᱟᱜ ᱫᱚ ᱚᱱᱠᱟᱱᱟᱜ ᱠᱤᱱᱛᱩ ᱥᱟᱹᱨ ᱥᱤᱨᱭᱟᱹᱛ ᱵᱟᱝ ᱧᱮᱧᱟᱢᱚᱜ ᱠᱟᱱᱟ᱾ ᱟᱫᱚ ᱚᱱᱟ ᱟᱲᱟᱝ ᱟᱹᱱᱩᱡ ᱚᱞ ᱪᱤᱠᱤ ᱡᱮ ᱟᱵᱚ ᱵᱚᱱ ᱧᱟᱢ ᱠᱟᱫᱟ, ᱚᱱᱟ ᱟᱲᱟᱝ ᱫᱚ ᱡᱚᱛᱚ ᱟᱲᱟᱝ ᱜᱮ, ᱟᱵᱚᱣᱟᱜ ᱯᱟᱹᱨᱥᱤ ᱨᱮᱱᱟᱜ ᱡᱚᱛᱚ ᱟᱲᱟᱝ ᱜᱮ ᱚᱱᱟ ᱨᱮᱫᱚ ᱠᱤᱱᱛᱩ ᱴᱷᱤᱠᱟᱹ ᱵᱩᱴᱟᱹ ᱥᱟᱺᱦᱤᱡ ᱠᱤᱱᱛᱩ ᱚᱞ ᱯᱩᱥᱴᱟᱹᱜᱼᱟ᱾ ᱱᱚᱣᱟ ᱜᱮ᱾ ᱵᱟᱝ, ᱚᱞ ᱯᱩᱥᱴᱟᱹᱜᱼᱟ, ᱢᱮᱱᱠᱷᱟᱱ ᱡᱟᱦᱟᱸ ᱚᱞ ᱪᱤᱠᱤ ᱠᱟᱱᱟ, ᱦᱮᱸ, ᱚᱱᱟ ᱨᱮᱱᱟᱜ ᱡᱟᱦᱟᱸ ᱜᱟᱨ ᱪᱤᱱᱦᱟᱹ ᱠᱟᱱᱟ, ᱚᱱᱟ ᱠᱚ ᱜᱟᱨ ᱪᱤᱱᱦᱟᱹ ᱵᱟᱵᱚᱫ ᱛᱮ ᱟᱨᱠᱤ ᱠᱩᱠᱞᱤ ᱦᱤᱡᱩᱜᱚᱜ ᱠᱟᱱᱟ ᱡᱮ ᱚᱱᱮ ᱚᱱᱟ ᱠᱚ ᱜᱟᱨ ᱪᱤᱱᱦᱟᱹ ᱫᱚ ᱮᱴᱟᱜ ᱠᱚ ᱠᱷᱚᱱ ᱠᱚᱯᱤ ᱠᱟᱛᱮ ᱦᱟᱛᱟᱣ ᱟᱠᱟᱱᱟ᱾ ᱵᱟᱝ, ᱚᱱᱟ ᱫᱚ ᱤᱧᱤᱧ ᱞᱟᱹᱭᱮᱫ ᱛᱟᱵᱚᱱᱟ, ᱤᱧ ᱡᱟᱦᱟᱸ ᱴᱩᱠᱩᱧ ᱵᱩᱡᱽ ᱵᱟᱰᱟᱭ ᱟᱠᱟᱫᱟ ᱥᱮ ᱟᱹᱜᱩᱣᱟᱹᱱ ᱠᱚᱠᱚ ᱢᱮᱱ ᱟᱠᱟᱫᱼᱟ ᱡᱮ ᱵᱟᱝ, ᱮᱴᱟᱜ ᱠᱷᱚᱱ ᱫᱚ ᱠᱤᱱᱛᱩ ᱚᱱᱟ ᱫᱚ ᱵᱟᱝ ᱦᱟᱛᱟᱣ ᱟᱠᱟᱱᱟ᱾ ᱪᱮᱫᱟᱜ ᱵᱟᱝ ᱦᱟᱛᱟᱣ ᱟᱠᱟᱱᱟ? ᱱᱚᱣᱟ ᱫᱚ ᱯᱟᱹᱨᱥᱤ ᱨᱮᱱᱟᱜ, ᱚᱱᱟ ᱛᱤᱧ ᱞᱟᱹᱭ ᱠᱮᱫᱟ, ᱯᱟᱹᱨᱥᱤ ᱨᱮᱱᱟᱜ ᱟᱲᱟᱝ ᱟᱹᱱᱩᱡ᱾ ᱛᱟᱦᱞᱮ ᱟᱵᱚᱣᱟᱜ ᱯᱟᱹᱨᱥᱤ ᱡᱮᱢᱚᱱ ᱚ, ᱚᱛ, ᱚᱜ, ᱚᱝ, ᱚᱞ, ᱱᱚᱣᱟ ᱫᱚ ᱠᱤᱱᱛᱩ ᱱᱚᱣᱟ ᱯᱨᱚᱛᱛᱮᱠᱴᱤ ᱱᱚᱣᱟ ᱪᱤᱠᱤ ᱪᱮᱛᱟᱱ ᱨᱮ ᱡᱟᱦᱟᱸ ᱟᱲᱟᱝ ᱛᱟᱨᱠᱚᱜ ᱠᱟᱱ ᱫᱚ, ᱯᱷᱩᱴᱮᱞᱚᱜ ᱠᱟᱱ ᱫᱚ, ᱚᱱᱟ ᱫᱚ ᱠᱤᱱᱛᱩ ᱮᱠᱫᱚᱢ ᱟᱵᱚ ᱥᱟᱱᱛᱟᱲᱤ ᱯᱟᱹᱨᱥᱤ ᱨᱮᱱᱟᱜ ᱜᱮ ᱟᱲᱟᱝ ᱜᱮ ᱛᱟᱨᱠᱚᱜ ᱠᱟᱱᱟ᱾ ᱵᱟᱝ, ᱟᱫᱚ ᱪᱮᱫ ᱞᱮᱠᱟ ᱠᱟᱛᱮ ᱚᱱᱟ ᱟᱲᱟᱝ ᱛᱟᱨᱠᱚᱜ ᱠᱟᱱᱟ ᱥᱮ ᱪᱮᱫ ᱞᱮᱠᱟ ᱠᱟᱛᱮ ᱚᱱᱟ ᱜᱟᱨ ᱪᱤᱱᱦᱟᱹ ᱵᱮᱱᱟᱣ ᱠᱟᱱᱟ, ᱚᱱᱟ ᱡᱩᱫᱤ ᱱᱟᱥᱮᱱᱟᱜ ᱮᱢ ᱞᱟᱹᱭ ᱠᱮᱭᱟ? ᱟᱫᱚ ᱱᱚᱣᱟ ᱫᱚ ᱵᱟᱱᱟᱣ ᱟᱹᱨᱤ ᱢᱮᱱᱟᱜᱼᱟ ᱛᱚ᱾ ᱟᱫᱚ ᱵᱟᱱᱟᱣ ᱟᱹᱨᱤ ᱡᱮᱢᱚᱱ ᱚ᱾ ᱟᱫᱚ ᱚ ᱫᱚ ᱵᱩᱡᱽ ᱵᱟᱰᱟᱭ ᱨᱮᱱᱟᱜ ᱱᱚᱣᱟ ᱫᱚ ᱨᱟᱦᱟ ᱟᱲᱟᱝ ᱪᱤᱠᱤ ᱠᱟᱱᱟ᱾ ᱟᱨ ᱱᱚᱣᱟ ᱪᱤᱠᱤ ᱨᱮᱫᱚ ᱵᱩᱡᱽ ᱵᱟᱰᱟᱭ ᱨᱮᱱᱟᱜ ᱫᱟᱲᱮ ᱢᱮᱱᱟᱜᱼᱟ᱾ ᱟᱨ ᱱᱚᱣᱟ ᱟᱨᱦᱚᱸ ᱱᱚᱝᱠᱟ ᱦᱚᱸ ᱢᱤᱫᱴᱮᱱ ᱵᱟᱱᱟᱣ ᱟᱹᱨᱤ ᱢᱮᱱᱟᱜᱼᱟ ᱡᱮ ᱥᱮᱸᱜᱮᱞ ᱡᱩᱞᱩᱜ ᱫᱷᱟᱹᱣ ᱫᱷᱟᱹᱣ, ᱥᱮᱸᱜᱮᱞ ᱥᱩᱨ ᱵᱟᱵᱚᱱ ᱪᱟᱞᱟᱜ, ᱥᱮᱸᱜᱮᱞ ᱫᱚ ᱞᱚ ᱞᱚ, ᱚᱱᱟ ᱞᱚ ᱞᱚ ᱨᱮᱱᱟᱜ ᱚᱱᱟ ᱢᱩᱪᱟᱹᱫ ᱨᱚᱲ ᱛᱮᱫ ᱜᱮ ᱱᱚᱣᱟ ᱫᱚ ᱚ ᱚᱲᱚᱝ ᱪᱤᱠᱤ ᱨᱮ, ᱪᱤᱛᱟᱹᱨ ᱨᱮ ᱦᱮᱡ ᱟᱠᱟᱱᱟ᱾ ᱟᱨ ᱱᱚᱝᱠᱟ ᱜᱮ ᱚᱛ ᱦᱚᱸ, ᱚᱛ ᱡᱮᱢᱚᱱ ᱚᱛ, ᱚᱛ ᱵᱚᱱ ᱞᱟᱹᱭᱫᱟ, ᱚᱛ ᱨᱮᱱᱟᱜ ᱢᱩᱪᱟᱹᱫ ᱟᱲᱟᱝ᱾ ᱚᱛ ᱫᱚ ᱪᱮᱫ ᱠᱟᱱᱟ? ᱚᱛ ᱫᱚ ᱯᱟᱲᱦᱟᱨ ᱠᱮᱪᱮᱫ ᱟᱲᱟᱝ ᱪᱤᱠᱤ ᱠᱟᱱᱟ ᱚᱛ ᱫᱚ᱾ ᱟᱨ ᱚᱱᱟ ᱫᱚ ᱚᱛ ᱡᱚᱠᱷᱚᱱ ᱜᱮᱵᱚᱱ ᱚᱞᱟ ᱚ ᱚᱛ, ᱚᱛ ᱨᱮᱱᱟᱜ ᱢᱩᱪᱟᱹᱫ ᱛᱮ ᱟᱲᱟᱝ ᱠᱟᱱᱟ, ᱢᱩᱪᱟᱹᱫ ᱟᱲᱟᱝ ᱠᱟᱱᱟ ᱟᱨᱠᱤ ᱱᱚᱣᱟ ᱫᱚ᱾ ᱟᱨ ᱱᱚᱣᱟ ᱫᱚ ᱡᱮᱦᱮᱛᱩ ᱜᱩᱞᱟᱹᱴ ᱜᱮᱭᱟ ᱫᱷᱩᱲᱤ ᱫᱷᱟᱹᱨᱛᱤ ᱯᱩᱨᱤ ᱫᱚ, ᱚᱱᱟ ᱨᱮᱭᱟᱜ ᱪᱤᱛᱟᱹᱨ ᱞᱮᱠᱟ ᱛᱮᱜᱮ ᱱᱚᱣᱟ ᱫᱚ ᱚᱛ᱾ ᱮᱠᱟᱞ, ᱦᱚᱸᱜᱼᱚᱭ ᱡᱮ ᱟᱢᱮᱢ ᱢᱮᱱᱫᱟ ᱡᱮ ᱚᱱᱟ ᱨᱮᱱᱟᱜ ᱢᱟᱱᱮ ᱥᱟᱱᱟᱢ ᱨᱮᱱᱟᱜ ᱜᱮ ᱡᱟᱦᱟᱱᱟᱜ ᱵᱟᱝ ᱡᱟᱦᱟᱱᱟᱜ ᱪᱤᱛᱟᱹᱨ ᱢᱮᱱᱟᱜ ᱟᱠᱟᱫᱟ, ᱪᱤᱛᱟᱹᱨ ᱞᱮᱠᱟ ᱛᱮᱜᱮ ᱦᱩᱭ ᱠᱟᱱᱟ᱾ ᱮᱠᱫᱚᱢ, ᱮᱠᱫᱚᱢ᱾ ᱦᱩᱭ ᱠᱟᱱᱟ ᱥᱮ? ᱦᱮᱸ᱾ ᱟᱫᱚ ᱱᱚᱸᱰᱮ ᱜᱮ ᱢᱤᱫᱴᱟᱝ ᱠᱩᱠᱞᱤ, ᱛᱟᱦᱞᱮ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱪᱮᱫ ᱨᱮᱱᱟᱜ ᱪᱤᱛᱟᱹᱨ ᱠᱷᱚᱱ ᱦᱮᱡ ᱟᱠᱟᱱᱟ? ᱢᱩ ᱴᱩᱰᱟᱹᱜ, ᱜᱟᱹᱦᱞᱟᱹ ᱴᱩᱰᱟᱹᱜ, ᱚᱱᱟ ᱫᱚ ᱴᱩᱰᱟᱹᱜ ᱪᱤᱛᱟᱹᱨ ᱨᱮᱜᱮ ᱢᱮᱱᱟᱜᱼᱟ, ᱢᱮᱱᱠᱷᱟᱱ ᱚᱱᱟ ᱨᱮᱭᱟᱜ ᱫᱟᱲᱮ ᱦᱚᱸ ᱟᱹᱰᱤ ᱛᱮᱫ ᱜᱮ ᱢᱮᱱᱟᱜᱼᱟ᱾ ᱢᱩ ᱴᱩᱰᱟᱹᱜ, ᱢᱩ ᱛᱮ ᱡᱚᱠᱷᱚᱱ ᱜᱮᱵᱚᱱ ᱟᱲᱟᱝᱟ, ᱩᱱ ᱫᱚ ᱠᱤᱱᱛᱩ ᱢᱩ ᱴᱩᱰᱟᱹᱜ ᱞᱟᱜᱟᱣ ᱠᱟᱛᱮ ᱜᱮ ᱠᱤᱱᱛᱩ ᱟᱹᱲᱟᱹ ᱨᱮᱵᱚᱱ ᱟᱲᱟᱝᱟ᱾ ᱟᱨ ᱜᱟᱹᱦᱞᱟᱹ ᱴᱩᱰᱟᱹᱜ ᱦᱚᱸ ᱡᱚᱠᱷᱚᱱ ᱜᱟᱹᱦᱞᱟᱹᱜᱼᱟ ᱟᱵᱚᱣᱟᱜ, ᱡᱮᱢᱚᱱ ᱱᱚᱣᱟ ᱨᱟᱹᱥᱠᱟᱹ ᱠᱚᱨᱮ, ᱜᱤᱨᱟᱹ ᱠᱚᱨᱮ ᱜᱟᱹᱦᱞᱟᱹᱜ ᱠᱟᱱᱟ᱾ ᱜᱤᱨᱟᱹ ᱛᱚ ᱵᱟᱹᱧ ᱞᱟᱹᱭᱫᱟ, ᱜᱤᱨᱟᱹᱧ ᱞᱟᱹᱭᱫᱟ᱾ ᱛᱟᱦᱞᱮ ᱜᱤᱨᱟᱹ ᱠᱚᱨᱮ ᱜᱟᱹᱦᱞᱟᱹ ᱴᱩᱰᱟᱹᱜ, ᱡᱮᱢᱚᱱ ᱪᱟᱸᱫᱚ, ᱦᱮᱸ, ᱮᱭ ᱡᱚᱸᱠ, ᱱᱚᱣᱟ ᱠᱚ ᱢᱩ ᱴᱩᱰᱟᱹᱜ, ᱡᱮᱢᱚᱱ ᱚ ᱨᱮ ᱢᱩ ᱴᱩᱰᱟᱹᱜ ᱠᱟᱛᱮ ᱡᱮᱢᱚᱱ ᱞᱟᱜᱟᱜ ᱠᱟᱱᱟ, ᱢᱟᱱᱮ ᱟᱵᱚ ᱟᱹᱲᱟᱹ ᱨᱮ ᱡᱚᱠᱷᱚᱱ ᱜᱮ ᱱᱚᱣᱟ ᱥᱟᱯᱷᱟ ᱥᱟᱺᱦᱤᱡ ᱠᱤᱱᱛᱩ ᱱᱚᱣᱟ ᱨᱮᱱᱟᱜ ᱠᱤᱱᱛᱩ ᱟᱲᱟᱝ ᱯᱷᱚᱴᱮᱞ ᱨᱟᱠᱟᱵ ᱠᱟᱱᱟ᱾ ᱟᱫᱚ ᱦᱚᱸᱜᱼᱚ ᱱᱚᱝᱠᱟ ᱜᱮ ᱱᱚᱣᱟ ᱠᱚᱨᱮᱱᱟᱜ ᱫᱟᱲᱮ ᱦᱚᱸ ᱟᱹᱰᱤ ᱛᱮᱫ ᱜᱮ ᱢᱮᱱᱟᱜᱼᱟ᱾ ᱨᱮᱞᱟ ᱨᱮᱱᱟᱜ ᱦᱚᱸ, ᱯᱷᱟᱨᱠᱟ ᱨᱮᱱᱟᱜ ᱦᱚᱸ, ᱟᱨ ᱚᱦᱚᱫ ᱨᱮᱱᱟᱜ ᱦᱚᱸ ᱠᱤᱱᱛᱩ ᱟᱹᱰᱤ ᱛᱮᱫ ᱜᱮ ᱢᱮᱱᱟᱜᱼᱟ᱾ ᱟᱨ ᱱᱚᱣᱟ ᱫᱚ ᱡᱟᱯᱟᱜ ᱪᱤᱠᱤ ᱵᱚᱱ ᱞᱟᱹᱭ ᱟᱠᱟᱫᱟ᱾ ᱡᱟᱯᱟᱜ ᱪᱤᱠᱤ ᱫᱚ ᱡᱟᱯᱟᱜ ᱪᱤᱠᱤ ᱞᱮᱠᱟᱜᱮ ᱠᱤᱱᱛᱩ ᱵᱮᱣᱦᱟᱨ ᱦᱩᱭᱩᱜᱼᱟ᱾ ᱱᱚᱣᱟ ᱫᱚ ᱠᱤᱱᱛᱩ ᱮᱠᱫᱚᱢ ᱱᱚᱜᱼᱚᱭ ᱡᱮᱢᱚᱱ ᱮᱱᱟᱱᱚᱜ ᱜᱮᱞᱟᱝ ᱡᱟᱦᱟᱸ ᱞᱟᱝ ᱪᱟᱞᱟᱣᱱᱟ ᱡᱮ ᱚᱜ ᱨᱮ ᱛᱷᱚᱲᱠᱚ ᱪᱤᱠᱤ᱾ ᱛᱷᱚᱲᱠᱚ ᱪᱤᱠᱤ ᱨᱮ᱾ ᱛᱚ ᱚᱸᱰᱮ ᱫᱚ ᱠᱤᱱᱛᱩ ᱡᱟᱯᱟᱜ ᱪᱤᱠᱤ ᱡᱟᱦᱟᱸ ᱜᱩᱨᱩ ᱜᱚᱢᱠᱮ ᱡᱟᱦᱟᱸ ᱟᱵᱚᱭ ᱞᱟᱹᱭ ᱦᱚᱴᱚᱣᱟᱜ ᱵᱚᱱᱟᱭ ᱥᱮ ᱮᱢ ᱦᱚᱴᱚ ᱟᱠᱟᱫ ᱵᱚᱱᱟᱭ, ᱪᱟᱞ ᱦᱚᱴᱚ ᱟᱠᱟᱫ ᱵᱚᱱᱟᱭ ᱡᱮ ᱱᱚᱣᱟ ᱠᱚᱫᱚ ᱡᱟᱯᱟᱜ ᱪᱤᱠᱤ ᱠᱟᱱᱟ, ᱮᱵᱚᱝ ᱯᱩᱛᱷᱤ ᱨᱮᱦᱚᱸ ᱵᱚᱱ ᱧᱮᱞ ᱟᱠᱟᱫᱟ, ᱨᱚᱱᱚᱲ ᱯᱩᱛᱷᱤ ᱨᱮ, ᱡᱮ ᱱᱚᱣᱟ ᱫᱚ ᱡᱟᱯᱟᱜ ᱪᱤᱠᱤ ᱠᱟᱱᱟ᱾ ᱛᱟᱦᱞᱮ ᱡᱟᱯᱟᱜ ᱪᱤᱠᱤ ᱫᱚ ᱡᱟᱯᱟᱜ ᱞᱮᱠᱟᱜᱮ, ᱩᱱᱤᱭᱟᱜ ᱫᱚ ᱡᱟᱯᱟᱜ ᱠᱟᱱᱟ ᱢᱟᱱᱮ ᱜᱮ ᱪᱮᱫ? ᱡᱟᱯᱟᱜ ᱨᱮᱱᱟᱜ ᱫᱚ ᱠᱤᱱᱛᱩ ᱩᱱᱤᱭᱟᱜ ᱫᱚ ᱨᱩᱯ ᱫᱚ ᱢᱮᱱᱟᱜ ᱜᱮᱭᱟ, ᱵᱟᱝ ᱟᱫ ᱟᱠᱟᱱᱟ᱾ ᱡᱟᱯᱟᱜ ᱢᱟᱱᱮ ᱫᱚ, ᱟᱨ ᱢᱮᱥᱟ ᱠᱟᱛᱮ ᱫᱚ ᱟᱫ ᱠᱮᱫᱟᱢ ᱛᱚ᱾ ᱛᱟᱦᱞᱮ ᱛᱚ ᱡᱟᱯᱟᱜ ᱪᱤᱠᱤ ᱨᱮᱱᱟᱜ ᱢᱟᱹᱱ ᱪᱮᱫ ᱞᱮᱠᱟ ᱛᱟᱦᱮᱸᱭᱮᱱᱟ? ᱟᱫᱚ ᱦᱚᱸᱜᱼᱚ ᱱᱟ ᱚᱞᱪᱤᱠᱤ ᱵᱟᱵᱚᱫ ᱛᱮ ᱟᱭᱢᱟ ᱦᱚᱲᱟᱜ ᱟᱭᱢᱟ ᱠᱩᱠᱞᱤ ᱢᱮᱱᱟᱜ ᱟᱠᱟᱫᱟ᱾ ᱛᱟᱨ ᱢᱚᱫᱽᱫᱷᱮ ᱟᱨ ᱢᱤᱫᱴᱟᱝ ᱠᱩᱠᱞᱤᱧ ᱞᱟᱹᱭᱟ, ᱚᱸᱰᱮ ᱡᱟᱦᱟᱸ ᱪᱤᱠᱤ ᱨᱮᱱᱟᱜ ᱡᱟᱦᱟᱸ ᱦᱟᱹᱴᱤᱧ ᱠᱟᱱᱟ, ᱢᱤᱫᱴᱟᱝ ᱦᱩᱭᱩᱜ ᱠᱟᱱᱟ ᱟᱲᱟᱝ ᱪᱤᱠᱤ ᱟᱨ ᱡᱟᱯᱟᱜ ᱪᱤᱠᱤ᱾ ᱟᱲᱟᱝ ᱪᱤᱠᱤ ᱨᱮᱱᱟᱜ ᱟᱨᱚ ᱦᱟᱹᱴᱤᱧ ᱢᱮᱱᱟᱜ ᱟᱠᱟᱫᱟ, ᱡᱟᱦᱟᱸ ᱞᱮ ᱨᱟᱦᱟ ᱟᱲᱟᱝ ᱢᱮᱱᱟᱜ ᱟᱠᱟᱫᱟ, ᱯᱟᱨᱦᱟᱲ ᱠᱮᱪᱮᱫ ᱟᱲᱟᱝ ᱢᱮᱱᱟᱜ ᱟᱠᱟᱫᱟ, ᱛᱟᱹᱯᱩᱫ ᱠᱮᱪᱮᱫ ᱟᱲᱟᱝ ᱢᱮᱱᱟᱜ ᱟᱠᱟᱫᱟ, ᱡᱮᱛᱮᱫ ᱠᱮᱪᱮᱫ ᱟᱲᱟᱝ ᱠᱚ ᱢᱮᱱᱟᱜ ᱟᱠᱟᱫᱟ᱾ ᱟᱫᱚ ᱦᱚᱸᱜᱼᱚᱭ ᱱᱚᱣᱟ ᱛᱟᱹᱯᱩᱜ ᱠᱮᱪᱮᱫ ᱟᱲᱟᱝ ᱨᱮ ᱡᱟᱦᱟᱸ ᱠᱩᱠᱞᱤ ᱦᱤᱡᱩᱜᱚᱜ ᱠᱟᱱᱟ, ᱡᱮ ᱛᱟᱹᱯᱩᱫ ᱠᱮᱪᱮᱫ ᱟᱲᱟᱝ ᱨᱮᱱᱟᱜ ᱥᱟᱹᱨ ᱨᱮ ᱡᱟᱦᱟᱸ ᱠᱚ ᱢᱮᱱᱟᱜ ᱟᱠᱟᱫᱟ, ᱡᱚᱛᱚ ᱨᱮᱛᱚ ᱟᱨ ᱵᱟᱝ ᱛᱟᱹᱯᱩᱜᱚᱜ ᱠᱟᱱᱟ, ᱥᱮ ᱡᱚᱛᱚ ᱨᱮᱛᱚ ᱟᱨ ᱚᱦᱚᱫ ᱫᱚ ᱵᱟᱝ ᱞᱟᱜᱟᱜ ᱠᱟᱱᱟ, ᱚᱱᱟ ᱪᱮᱫᱟᱜ? ᱪᱮᱫᱟᱜ ᱵᱚᱞᱛᱮ, ᱱᱚᱰᱮ ᱫᱚ ᱤᱦ ᱨᱮ ᱟᱨ ᱮᱰ ᱨᱮ ᱱᱚᱣᱟ ᱠᱤᱱ ᱪᱤᱠᱤ ᱫᱚ ᱯᱟᱨᱦᱟᱲ ᱜᱮᱭᱟ᱾ ᱟᱫᱚ ᱚᱱᱟ ᱦᱚᱛᱮᱡ ᱛᱮ ᱱᱚᱣᱟ ᱠᱤᱱ ᱪᱤᱠᱤ ᱫᱚ ᱛᱟᱹᱯᱩᱜ ᱪᱤᱠᱤ ᱥᱟᱹᱨ ᱨᱮ ᱢᱮᱱᱟᱜ ᱨᱮᱦᱚᱸ, ᱱᱚᱣᱟ ᱠᱤᱱ ᱫᱚ ᱯᱟᱲᱦᱟᱨ ᱜᱮᱭᱟ᱾ ᱱᱚᱣᱟ ᱜᱮ ᱥᱮᱢᱞᱮᱫ ᱤᱛᱩᱱ ᱟᱥᱲᱟ ᱨᱮᱱ ᱟᱹᱜᱩᱣᱟᱹᱱ ᱠᱚ ᱥᱮ ᱢᱟᱪᱮᱫ ᱢᱟᱪᱮᱛᱟᱹᱱᱤ ᱠᱚ ᱱᱚᱣᱟ ᱜᱮᱠᱚ ᱞᱟᱹᱭ ᱟᱹᱜᱩ ᱟᱠᱟᱫᱼᱟ ᱡᱮ ᱚᱱᱟ ᱠᱤᱱ ᱫᱚ ᱡᱮᱦᱮᱛᱩ ᱯᱟᱲᱦᱟᱨ ᱜᱮᱭᱟ, ᱚᱸᱰᱮ ᱫᱚ ᱠᱤᱱᱛᱩ ᱚᱦᱚᱫ ᱫᱚ ᱠᱤᱱᱛᱩ ᱚᱸᱰᱮ ᱫᱚ ᱵᱟᱝ ᱡᱟᱯᱟᱜᱚᱜᱼᱟ᱾ ᱚᱜ ᱨᱮ, ᱟᱡ ᱨᱮ, ᱩᱫ ᱨᱮ ᱟᱨ ᱩᱵ ᱨᱮ, ᱱᱚᱜᱼᱚ ᱱᱟ ᱠᱚ ᱯᱩᱱᱭᱟᱹ ᱪᱤᱠᱤ ᱨᱮᱜᱮ ᱚᱦᱚᱫ ᱡᱟᱯᱟᱜ ᱠᱟᱛᱮ ᱚᱱᱟ ᱜᱤᱛᱟᱹ ᱟᱲᱟᱝ ᱥᱮ ᱛᱟᱹᱯᱩᱜ ᱟᱲᱟᱝ ᱯᱟᱲᱦᱟᱨ ᱦᱚᱪᱚᱭ ᱞᱟᱹᱜᱤᱫ ᱛᱮᱜᱮ ᱥᱮ ᱩᱥᱠᱟᱹᱣ ᱦᱚᱪᱚᱭ ᱞᱟᱹᱜᱤᱫ ᱛᱮᱜᱮ ᱚᱱᱟ ᱚᱦᱚᱫ ᱫᱚ ᱠᱤᱱᱛᱩ ᱚᱸᱰᱮ ᱡᱟᱯᱟᱜᱚᱜᱼᱟ᱾ ᱟᱫᱚ ᱦᱚᱸᱜᱼᱚᱝᱠᱟᱱᱟᱜ ᱢᱤᱫᱴᱟᱝ ᱢᱤᱫᱴᱟᱝ ᱯᱚᱭᱮᱱᱴ ᱠᱚ ᱥᱟᱵ ᱠᱟᱛᱮᱫ ᱜᱮ ᱟᱭᱢᱟ ᱦᱚᱲᱟᱜ ᱢᱮᱱ ᱠᱟᱱᱟ ᱡᱮ ᱡᱚᱠᱷᱚᱱ ᱚᱱᱟ ᱛᱟᱹᱯᱩᱜ ᱠᱮᱪᱮᱫ ᱟᱲᱟᱝ ᱵᱟᱝ ᱠᱟᱱᱟ, ᱮᱸᱰᱮᱠᱷᱟᱱ ᱪᱮᱫᱟᱜ ᱚᱱᱟ ᱥᱟᱹᱨ ᱨᱮ ᱢᱮᱱᱟᱜ ᱟᱠᱟᱫᱟ? ᱯᱳᱭᱞᱳ ᱠᱟᱛᱷᱟ᱾ ᱫᱚᱥᱟᱨ ᱠᱟᱛᱷᱟ, ᱟᱭᱢᱟ ᱦᱚᱲ ᱚᱱᱟ ᱠᱷᱟᱹᱛᱤᱨ ᱛᱮᱠᱚ ᱢᱮᱱᱟ, ᱥᱩᱫᱷᱩ ᱚᱱᱟ ᱠᱷᱟᱹᱛᱤᱨ ᱛᱮᱫᱚ ᱵᱟᱝ, ᱟᱨᱦᱚᱸ ᱢᱤᱫ ᱵᱟᱨᱭᱟ ᱠᱟᱨᱚᱱ ᱪᱮᱫ ᱠᱚᱪᱚ ᱠᱚ ᱩᱫᱩᱜᱟ, ᱢᱮᱱᱟᱠᱚ ᱡᱮ ᱡᱟᱦᱟᱸ ᱚᱞᱪᱤᱠᱤ ᱠᱟᱱᱟ, ᱱᱚᱣᱟ ᱫᱚ ᱮᱠᱫᱚᱢ ᱚᱵᱳᱭᱜᱟᱱᱤᱠ ᱠᱟᱱᱟ᱾ ᱟᱫᱚ ᱡᱟᱦᱟᱸᱭ ᱠᱚᱠᱚ ᱞᱟᱹᱭᱮᱫ ᱛᱟᱵᱚᱱᱟ, ᱟᱫᱚ ᱚᱱᱟ ᱵᱩᱡᱽ ᱵᱩᱴᱟᱹ ᱡᱟᱭᱜᱟ ᱨᱮ ᱵᱟᱝ ᱠᱚ ᱦᱮᱡ ᱟᱠᱟᱱ ᱛᱟᱵᱚᱱᱟ, ᱚᱱᱟ ᱜᱮ ᱦᱩᱭᱩᱜ ᱠᱟᱱᱟ 1 ᱱᱚᱢᱵᱚᱨ ᱠᱟᱨᱚᱱ᱾ ᱦᱮᱸ, ᱟᱨ ᱢᱩᱬᱩᱫ ᱠᱟᱛᱷᱟ ᱫᱚ ᱦᱩᱭᱩᱜ ᱠᱟᱱᱟ, ᱚᱠᱟ ᱞᱮᱠᱟ ᱱᱚᱣᱟ ᱪᱤᱠᱤ ᱪᱮᱛᱟᱱ ᱨᱮ ᱚᱠᱟ ᱫᱟᱲᱮ ᱢᱮᱱᱟᱜᱼᱟ, ᱟᱨ ᱱᱚᱣᱟ ᱚᱠᱟᱨᱮ ᱱᱚᱣᱟ ᱨᱮᱱᱟᱜ ᱤᱛᱩᱱ ᱟᱥᱲᱟ ᱢᱮᱱᱟᱜᱼᱟ, ᱥᱮ ᱚᱠᱟᱨᱤᱧ ᱪᱟᱞᱟᱣ ᱞᱮᱱᱠᱷᱟᱱ ᱱᱚᱣᱟ ᱨᱮ ᱵᱩᱡᱽ ᱵᱟᱰᱟᱭ ᱡᱟᱭᱜᱟ ᱨᱤᱧ ᱦᱤᱡᱩᱜᱼᱟ, ᱥᱮ ᱤᱧ ᱦᱚᱸ ᱡᱟᱦᱟᱸ ᱜᱤᱛᱟᱹᱜ ᱢᱮᱱᱟᱜ ᱛᱤᱧ ᱥᱮ ᱜᱷᱟᱴᱛᱤ ᱢᱮᱱᱟᱜ ᱛᱤᱧ, ᱤᱧ ᱦᱚᱸ ᱪᱟᱞᱟᱣ ᱠᱟᱛᱮ ᱚᱱᱟᱧ ᱵᱩᱡᱽ ᱵᱟᱰᱟᱭ ᱞᱟᱹᱜᱤᱫᱚᱜᱼᱟ᱾ ᱱᱚᱝᱠᱟᱱ ᱡᱟᱭᱜᱟ ᱨᱮ ᱱᱩᱠᱩ ᱟᱵᱚᱨᱮᱱ ᱡᱟᱦᱟᱸᱭ ᱠᱚᱠᱚ ᱞᱟᱹᱭᱮᱫ ᱛᱟᱵᱚᱱᱟ, ᱩᱱᱠᱩ ᱦᱚᱭᱛᱳ ᱚᱱᱟ ᱡᱟᱭᱜᱟ ᱨᱮ ᱵᱟᱝ ᱠᱚ ᱥᱮᱴᱮᱨ ᱠᱟᱱᱟ᱾ ᱡᱩᱫᱤ ᱠᱚ ᱥᱮᱴᱮᱨ ᱠᱚᱜ ᱛᱟᱵᱚᱱᱟ, ᱛᱟᱦᱚᱞᱮ ᱱᱚᱣᱟ ᱠᱟᱛᱷᱟ ᱫᱚ ᱩᱱᱠᱩ ᱵᱟᱝ ᱠᱚ ᱞᱟᱹᱭ ᱠᱮᱭᱟ᱾ ᱱᱩᱠᱩ ᱡᱟᱦᱟᱸᱭ ᱠᱚᱠᱚ ᱞᱟᱹᱭᱫᱟ, ᱱᱩᱠᱩᱣᱟᱜ ᱫᱚ ᱚᱱᱟ ᱟᱠᱚᱣᱟᱜ ᱥᱮᱪᱮᱫ ᱦᱚᱠ ᱦᱤᱛ ᱨᱮ ᱱᱚᱣᱟ ᱨᱮᱱᱟᱜ ᱠᱳᱱᱳ ᱢᱤᱫ ᱛᱤᱞᱢᱤᱧ ᱦᱚᱸ ᱵᱟᱝ ᱥᱮᱴᱮᱨ ᱟᱠᱟᱱᱟ᱾ ᱚᱱᱟ ᱢᱟᱱᱮ ᱡᱟᱦᱟᱸ ᱚᱞᱪᱤᱠᱤ ᱵᱟᱠᱚ ᱵᱟᱰᱟᱭ ᱛᱮᱠᱚ ᱵᱤᱨᱳᱫᱷ ᱵᱟᱰᱟᱭ ᱛᱮᱠᱚ ᱚᱱᱟ ᱫᱚᱠᱚ ᱵᱤᱨᱳᱫᱷ ᱫᱟ᱾ ᱟᱨ ᱡᱩᱫᱤ ᱠᱚ ᱵᱟᱰᱟᱭ ᱠᱮᱭᱟ, ᱛᱟᱦᱚᱞᱮ ᱠᱷᱟᱱ ᱫᱚ ᱱᱚᱣᱟ ᱫᱚ ᱚᱵᱳᱭᱜᱟᱱᱤᱠ ᱠᱟᱱᱟ, ᱥᱮ ᱱᱚᱣᱟ ᱫᱚ ᱡᱩᱠᱛᱤ ᱵᱟᱹᱱᱩᱜᱼᱟ, ᱥᱮ ᱱᱚᱣᱟ ᱪᱤᱠᱤ ᱨᱮᱱᱟᱜ ᱫᱚ ᱱᱚᱝᱠᱟ ᱦᱟᱱᱛᱮ ᱱᱟᱛᱮᱜ ᱠᱟᱱᱟ, ᱱᱚᱣᱟ ᱨᱮᱭᱟᱜ ᱫᱚ ᱡᱚᱛᱷᱟᱛ ᱞᱟᱜᱟᱛ ᱵᱟᱹᱱᱩᱜᱼᱟ, ᱥᱮ ᱟᱹᱲᱟᱹ ᱠᱚ ᱵᱟᱭ ᱥᱟᱵ ᱫᱚᱦᱚᱭᱮᱫᱟ, ᱥᱮ ᱟᱲᱟᱝ ᱠᱚ ᱵᱟᱭ ᱥᱟᱵ ᱫᱚᱦᱚᱭᱮᱫᱟ᱾ ᱱᱚᱣᱟ ᱠᱚ ᱠᱟᱛᱷᱟ ᱢᱮᱱ ᱨᱮᱭᱟᱜ ᱜᱮ ᱵᱟᱹᱱᱩᱜᱼᱟ᱾ ᱡᱩᱫᱤ ᱜᱩᱨᱩ ᱜᱚᱢᱠᱮ ᱱᱚᱣᱟ ᱪᱤᱠᱤ ᱡᱚᱠᱷᱚᱱᱮ ᱟᱭᱟᱜ ᱜᱩᱱᱤ ᱵᱷᱟᱹᱵᱤᱛᱮ ᱡᱚᱠᱷᱚᱱ ᱜᱮ, ᱩᱱ ᱦᱚᱸᱛᱚ ᱪᱤᱠᱤ ᱛᱟᱦᱮᱸ ᱠᱟᱱᱟ᱾ ᱛᱟᱦᱮᱸ ᱠᱟᱱᱟ᱾ ᱛᱟᱦᱚᱞᱮ ᱛᱚ ᱱᱩᱱᱟᱹᱜ ᱩᱭᱦᱟᱹᱨ ᱨᱮᱭᱟᱜ ᱪᱮᱫ ᱫᱚᱨᱠᱟᱨ ᱛᱟᱦᱮᱸ ᱠᱟᱱᱟ? 10 ᱥᱮᱨᱢᱟ, 12 ᱥᱮᱨᱢᱟ ᱵᱤᱨ ᱵᱩᱨᱩ ᱨᱮᱜᱮ ᱛᱟᱦᱮᱸ ᱠᱟᱛᱮ ᱡᱮ ᱟᱵᱚ ᱡᱮ ᱱᱚᱣᱟ ᱪᱤᱠᱤ ᱱᱩᱱᱟᱹᱜ ᱫᱷᱮᱭᱟᱱ ᱠᱟᱛᱮ ᱥᱮ ᱱᱩᱱᱟᱹᱜ ᱠᱚᱥᱴᱚ ᱠᱟᱛᱮ ᱦᱟᱨᱠᱮᱛ ᱠᱟᱛᱮ ᱡᱮ ᱱᱚᱣᱟ ᱪᱤᱠᱤ ᱮᱢ ᱦᱚᱴᱚᱣᱟᱜ ᱵᱚᱱᱟ, ᱛᱟᱦᱚᱞᱮ ᱱᱚᱣᱟ ᱨᱮᱭᱟᱜ ᱫᱚ ᱡᱚᱛᱷᱟᱛᱛᱚ ᱫᱚ ᱢᱮᱱᱟᱜ ᱜᱮᱭᱟ ᱡᱩᱫᱤ ᱟᱵᱚ ᱚᱱᱟ ᱡᱟᱭᱜᱟ ᱨᱮᱵᱚᱱ ᱪᱟᱞᱟᱜᱼᱟ᱾ ᱟᱫᱚ ᱡᱩᱫᱤ ᱦᱟᱸᱰᱮ ᱱᱟᱰᱮ ᱛᱟᱦᱮᱸ ᱠᱟᱛᱮ ᱵᱚᱱ ᱞᱟᱹᱭᱟ ᱡᱮ ᱱᱚᱣᱟ ᱨᱮᱭᱟᱜ, ᱱᱚᱣᱟ ᱫᱚ ᱵᱤᱜᱽᱜᱟᱱ ᱥᱚᱢᱢᱚᱛᱚ ᱵᱟᱝ ᱠᱟᱱᱟ, ᱛᱟᱦᱚᱞᱮ ᱚᱱᱟ ᱫᱚᱧ ᱢᱮᱱᱟ ᱦᱚᱭᱛᱳ ᱩᱱᱤ ᱡᱟᱦᱟᱸᱭ ᱵᱟᱵᱟ ᱜᱮ ᱥᱮ ᱡᱟᱦᱟᱸᱭ ᱜᱚᱜᱚ ᱜᱮ ᱞᱟᱹᱭᱮᱫ ᱮ, ᱩᱱᱤᱭᱟᱜ ᱦᱚᱭᱛᱳ ᱜᱷᱟᱴᱛᱤ ᱢᱮᱱᱟᱜᱼᱟ ᱱᱚᱣᱟ, ᱢᱟᱱᱮ᱾ ᱢᱮᱱᱠᱷᱟᱱ ᱤᱧ ᱱᱚᱰᱮ ᱠᱷᱚᱱᱟᱜ ᱜᱮ, ᱪᱮᱫᱟᱜ ᱥᱮ ᱚᱠᱛᱚ ᱟᱹᱰᱤ ᱦᱩᱰᱤᱧ ᱜᱮᱭᱟ, ᱠᱚᱢ ᱜᱮᱭᱟ, ᱟᱫᱚ ᱚᱱᱟ ᱞᱮᱠᱟᱨᱮ ᱟᱨᱦᱚᱸ ᱢᱤᱫᱴᱟᱝ ᱠᱩᱠᱞᱤ, ᱢᱟᱱᱮ ᱟᱹᱰᱤ ᱩᱛᱟᱹᱨ ᱯᱟᱹᱴᱷᱩᱣᱟᱹ ᱠᱚᱣᱟᱜ ᱱᱚᱣᱟ ᱠᱩᱠᱞᱤ ᱠᱟᱱ ᱛᱟᱠᱚᱣᱟ, ᱚᱱᱟ ᱥᱟᱶᱛᱮ ᱤᱧᱟᱹᱜ ᱦᱚᱸ ᱠᱟᱱᱟ᱾ ᱱᱚᱜᱼᱚᱭ ᱡᱟᱦᱟᱸ ᱜᱟᱹᱦᱞᱟᱹ ᱴᱩᱰᱟᱹᱜ ᱢᱮᱱᱟᱜ ᱟᱠᱟᱫᱟ, ᱜᱟᱹᱦᱞᱟᱹ ᱡᱟᱦᱟᱸ ᱨᱟᱦᱟ ᱟᱲᱟᱝ ᱠᱚᱴᱷᱮᱱ ᱡᱟᱯᱟᱜᱚᱜ ᱠᱟᱱᱟ, ᱵᱤᱥᱮᱥ ᱠᱚᱨᱮ ᱟ ᱨᱮ ᱡᱟᱦᱟᱸ ᱜᱟᱹᱦᱞᱟᱹ ᱡᱟᱯᱟᱜᱚᱜ ᱠᱟᱱᱟ, ᱚᱱᱟ ᱫᱚ ᱯᱨᱟᱭ ᱡᱚᱛᱚ ᱦᱚᱲ ᱜᱮᱠᱚ ᱵᱟᱲᱟᱭᱟ᱾ ᱡᱟᱦᱟᱸ ᱨᱮ ᱢᱮᱱᱫᱚ ᱟ ᱨᱮ ᱡᱟᱯᱟᱜᱚᱜ ᱠᱟᱱᱟ, ᱟ ᱨᱮ ᱵᱟᱫ ᱠᱟᱛᱮ ᱟᱨ ᱪᱮᱫ ᱪᱮᱫ ᱨᱮ ᱜᱟᱹᱦᱞᱟᱹ ᱵᱮᱵᱚᱦᱟᱨ ᱦᱩᱭᱩᱜᱼᱟ? ᱥᱮ ᱜᱟᱹᱦᱞᱟᱹ ᱨᱮᱱᱟᱜ ᱵᱮᱵᱚᱦᱟᱨ ᱫᱚ ᱥᱩᱫᱷᱩ ᱟ ᱨᱮᱜᱮ? ᱵᱟᱝ, ᱟ ᱥᱩᱢᱩᱝ ᱫᱚ ᱵᱟᱝ᱾ ᱱᱚᱣᱟ ᱚ ᱨᱮ, ᱟᱨ ᱟ ᱨᱮ, ᱮ ᱨᱮ, ᱟᱨ ᱳ ᱨᱮ᱾ ᱟᱪᱪᱷᱟ᱾ ᱟᱫᱚ ᱦᱚᱸᱜᱼᱚᱭ ᱱᱚᱰᱮ ᱜᱮ ᱡᱟᱦᱟᱸ ᱚ ᱨᱮᱢ ᱢᱮᱱᱫᱟ, ᱚ ᱨᱮᱫᱚ ᱪᱮᱫ ᱞᱮᱠᱟᱨᱮ ᱚ ᱨᱮ ᱵᱮᱵᱚᱦᱟᱨᱚᱜᱚᱜ ᱠᱟᱱᱟ? ᱡᱮᱞᱮᱠᱟ ᱱᱚᱰᱮ ᱡᱟᱦᱟᱸ ᱜᱚᱢᱠᱮ ᱠᱚ ᱮᱢ ᱟᱠᱟᱫ ᱞᱮᱭᱟ, ᱚᱱᱟ ᱠᱚᱫᱚ ᱱᱚᱝᱠᱟ, ᱡᱮᱢᱚᱱ ᱢᱚᱠᱚᱧ, ᱵᱚᱠᱚᱧ᱾ ᱟᱫᱚ ᱱᱚᱜᱼᱚ ᱱᱟ ᱠᱚ ᱡᱟᱭᱜᱟ ᱨᱮ ᱡᱩᱫᱤ ᱜᱟᱹᱦᱞᱟᱹ ᱛᱮ ᱵᱟᱝ ᱟᱲᱟᱝᱚᱜᱼᱟ, ᱛᱟᱦᱚᱞᱮ ᱢᱚᱠᱚᱧ, ᱵᱚᱠᱚᱧ, ᱱᱚᱝᱠᱟ ᱢᱤᱫᱴᱮᱱ ᱥᱟᱵᱟᱜ ᱧᱚᱜ ᱢᱤᱫᱴᱮᱱ ᱚᱱᱟ ᱨᱮᱭᱟᱜ ᱠᱤᱱᱛᱩ ᱦᱤᱡᱩᱜᱼᱟ, ᱟᱲᱟᱝᱚᱜᱼᱟ᱾ ᱜᱟᱹᱦᱤᱨ ᱛᱮᱫ ᱵᱟᱝ ᱦᱤᱡᱩᱜᱼᱟ᱾ ᱜᱟᱹᱦᱤᱨ ᱛᱮ ᱵᱟᱝ ᱦᱤᱡᱩᱜᱼᱟ᱾ ᱟᱨ ᱜᱟᱹᱦᱞᱟᱹ ᱡᱚᱠᱷᱚᱱ ᱜᱮ ᱚᱸᱰᱮ ᱫᱚ ᱜᱟᱹᱦᱤᱨ, ᱜᱟᱹᱦᱞᱟᱹ ᱢᱟᱱᱮ ᱜᱮ ᱜᱟᱹᱦᱤᱨ ᱦᱤᱡᱩᱜᱼᱟ᱾ ᱟᱹᱰᱤ ᱡᱩᱛ ᱥᱟᱺᱦᱤᱡ ᱟᱵᱚᱣᱟᱜ ᱯᱟᱹᱨᱥᱤ ᱨᱮᱱᱟᱜ ᱡᱟᱦᱟᱸ ᱞᱮᱠᱟ ᱟᱲᱟᱝ, ᱚᱱᱟ ᱟᱲᱟᱝ ᱠᱤᱱᱛᱩ ᱮᱠᱫᱚᱢ ᱱᱤᱴ ᱱᱤᱯᱩᱴ ᱱᱤᱥᱴᱟᱹ ᱯᱩᱥᱴᱟᱹ ᱠᱤᱱᱛᱩ ᱥᱟᱵ ᱫᱚᱦᱚᱭᱟᱭ᱾ ᱚᱱᱟᱜᱮ ᱜᱟᱹᱦᱞᱟᱹ ᱨᱮᱱᱟᱜ ᱫᱚ ᱫᱟᱲᱮ᱾ ᱟᱨ ᱟᱨᱦᱚᱸ ᱡᱮᱢᱚᱱ ᱜᱟᱹᱦᱞᱟᱹ ᱞᱟᱜᱟᱣ ᱠᱟᱛᱮ ᱡᱮᱢᱚᱱ ᱨᱟᱹᱥᱠᱟᱹ, ᱜᱤᱨᱟᱹ, ᱱᱚᱣᱟ ᱠᱚᱫᱚ, ᱟᱫᱚ ᱱᱚᱜᱼᱚ ᱱᱚᱣᱟ ᱠᱚᱫᱚ ᱡᱩᱫᱤ ᱜᱟᱹᱦᱞᱟᱹ ᱞᱟᱜᱟᱣ ᱠᱟᱛᱮ ᱡᱩᱫᱤ ᱪᱤᱠᱤ ᱡᱩᱫᱤ ᱵᱟᱵᱚᱱ ᱵᱮᱣᱦᱟᱨᱟ, ᱛᱟᱦᱚᱞᱮ ᱪᱮᱫ ᱨᱟᱥᱠᱟᱜᱼᱟ, ᱦᱮᱸ, ᱜᱤᱨᱟᱹᱜᱼᱟ᱾ ᱵᱟᱝ, ᱟ ᱨᱮᱱᱟᱜ ᱜᱟᱹᱦᱞᱟᱹ ᱢᱟ ᱚᱱᱟ ᱫᱚ ᱧᱮᱞ ᱦᱩᱭᱩᱜᱚᱜ ᱠᱟᱱ ᱜᱮᱭᱟ, ᱢᱮᱱᱠᱷᱟᱱ ᱚ ᱨᱮᱱᱟᱜ ᱜᱟᱹᱦᱞᱟᱹ ᱫᱚ ᱵᱟᱝ ᱧᱮᱞ ᱧᱟᱢ ᱵᱟᱲᱟᱜᱼᱟ᱾ ᱦᱮᱸ, ᱚ ᱨᱮᱭᱟᱜ ᱫᱚ ᱟᱫᱚ ᱧᱮᱧᱟᱢᱚᱜ ᱜᱮᱭᱟ᱾ ᱟᱫᱚ ᱱᱚᱝᱠᱟᱱᱟᱜ ᱡᱟᱭᱜᱟ ᱨᱮ ᱡᱟᱦᱟᱸᱭ ᱠᱚᱫᱚ ᱟᱵᱚ ᱠᱚᱨᱮᱱ ᱜᱟᱹᱠᱷᱩᱲᱟᱱ ᱠᱚ ᱚᱱᱟ ᱠᱚ ᱯᱟᱸᱡᱟ ᱟᱠᱟᱫ ᱛᱟᱵᱚᱱᱟ, ᱟᱫᱚ ᱩᱱᱠᱩᱣᱟᱜ ᱚᱱᱛᱚᱨ ᱢᱚᱱᱮ ᱡᱤᱣᱤ ᱨᱮ ᱡᱮ ᱜᱩᱨᱩ ᱜᱚᱢᱠᱮ ᱡᱮ ᱚ ᱨᱮ, ᱟ ᱨᱮ, ᱮ ᱨᱮ, ᱳ ᱨᱮ ᱡᱮ ᱜᱟᱹᱦᱞᱟᱹᱭ ᱞᱟᱜᱟᱣ ᱠᱟᱫᱟᱭ, ᱛᱟᱦᱚᱞᱮ ᱱᱚᱣᱟ ᱠᱚ ᱯᱟᱸᱡᱟ ᱟᱠᱟᱫ ᱛᱟᱵᱚᱱ ᱜᱮᱭᱟ ᱠᱚ ᱟᱵᱚᱨᱮᱱ ᱟᱹᱜᱩᱣᱟᱹᱱ ᱠᱚ᱾ ᱛᱚᱵᱮ ᱩᱱᱠᱩ ᱴᱷᱮᱱ ᱫᱩᱲᱩᱵ ᱯᱟᱱᱛᱮ ᱦᱩᱭᱩᱜᱼᱟ, ᱩᱱᱠᱩᱣᱟᱜ ᱫᱤᱥᱟᱹ ᱦᱩᱫᱤᱥ ᱦᱟᱛᱟᱣ ᱦᱩᱭᱩᱜᱼᱟ, ᱥᱮ ᱚᱱᱠᱟᱱᱟᱜ ᱤᱛᱩᱱ ᱟᱥᱲᱟ ᱡᱟᱦᱟᱸᱭ ᱠᱚᱫᱚ ᱚᱱᱠᱟᱱ ᱟᱹᱜᱩᱣᱟᱹᱱ ᱠᱚ ᱢᱮᱱᱟᱜ ᱠᱚᱣᱟ, ᱚᱱᱟ ᱤᱛᱩᱱ ᱟᱥᱲᱟ ᱨᱮ ᱥᱮᱞᱮᱫᱚᱜ ᱦᱩᱭᱩᱜᱼᱟ, ᱛᱟᱦᱚᱞᱮ ᱠᱷᱟᱱ ᱜᱮ ᱧᱟᱢᱚᱜᱼᱟ᱾ ᱵᱟᱝ ᱧᱟᱢᱚᱜᱼᱟ ᱠᱟᱛᱷᱟ ᱫᱚ ᱵᱟᱝ ᱠᱟᱱᱟ᱾ ᱚᱱᱟ ᱠᱟᱛᱷᱟ ᱫᱚ ᱵᱟᱝ ᱠᱟᱱᱟ, ᱢᱮᱱᱠᱷᱟᱱ ᱟᱹᱰᱤ ᱩᱛᱟᱹᱨ ᱯᱩᱛᱷᱤ ᱠᱚ ᱱᱮ ᱦᱚᱲ ᱦᱚᱸ ᱯᱟᱲᱦᱟᱣ ᱦᱩᱭ ᱠᱟᱱᱟ, ᱥᱮ ᱟᱭᱢᱟ ᱯᱟᱹᱴᱷᱩᱣᱟᱹ ᱠᱚ ᱯᱟᱲᱦᱟᱜ ᱠᱟᱱᱟ᱾ ᱟᱫᱚ ᱦᱚᱸ ᱟ ᱨᱮ ᱜᱟᱹᱦᱞᱟᱹ ᱢᱟ ᱧᱮᱞ ᱧᱟᱢᱚᱜ ᱠᱟᱱ, ᱢᱮᱱᱠᱷᱟᱱ ᱚ ᱨᱮ, ᱮ ᱨᱮ ᱟᱨ ᱳ ᱨᱮ ᱟᱹᱰᱤ ᱨᱮᱭᱟᱨ, ᱵᱟᱝ ᱞᱮᱠᱟᱜᱮ᱾ ᱮᱢᱚᱱ ᱪᱮᱫ ᱚᱞ ᱪᱤᱠᱤ ᱛᱮᱜᱮ ᱱᱤᱛ ᱯᱩᱛᱷᱤ ᱠᱚ ᱚᱞᱚᱜᱚᱜ ᱠᱟᱱᱟ, ᱚᱞ ᱪᱤᱠᱤ ᱛᱮᱜᱮ ᱛᱤᱦᱤᱧ ᱯᱩᱛᱷᱤ ᱚᱞ ᱠᱟᱛᱮ ᱥᱟᱦᱤᱛᱛᱚ ᱮᱠᱟᱰᱮᱢᱤ ᱠᱷᱚᱱ ᱮᱣᱟᱨᱰ ᱠᱚᱠᱚ ᱧᱟᱢ ᱮᱫᱟ᱾ ᱢᱮᱱᱠᱷᱟᱱ ᱮᱱ ᱨᱮᱦᱚᱸ ᱚ ᱨᱮ, ᱮ ᱨᱮ, ᱳ ᱨᱮ, ᱦᱚᱸᱜᱼᱚᱭ ᱱᱚᱣᱟ ᱴᱩᱰᱟᱹᱜ ᱵᱟᱝ ᱧᱮᱞ ᱧᱟᱢᱚᱜᱼᱟ᱾ ᱟᱪᱪᱷᱟ, ᱱᱚᱰᱮ ᱠᱟᱹᱴᱤᱡ ᱵᱟᱲᱟᱭ ᱥᱟᱱᱟᱧᱟ, ᱮ ᱨᱮᱫᱚ ᱛᱤᱱ ᱚᱠᱛᱚ ᱵᱮᱵᱚᱦᱟᱨᱚᱜᱼᱟ? ᱮ ᱨᱮᱫᱚ ᱵᱮᱣᱦᱟᱨᱚᱜᱼᱟ ᱱᱚᱝᱠᱟᱱᱟᱜ ᱨᱮ, ᱡᱮᱢᱚᱱ ᱛᱮᱨᱮᱞ ᱥᱮᱨᱮᱧ ᱠᱚᱨᱮ, ᱦᱮᱸ, ᱵᱮᱞᱮ ᱠᱚᱨᱮ, ᱱᱚᱜᱼᱚ ᱱᱚᱝᱠᱟᱱᱟᱜ ᱨᱮ᱾ ᱟᱪᱪᱷᱟ, ᱱᱚᱣᱟ ᱠᱚᱫᱚ ᱢᱟᱱᱮ ᱡᱟᱦᱟᱸ ᱛᱮᱨᱮᱞ ᱮᱢ ᱞᱟᱹᱭ ᱠᱮᱫᱟ, ᱛᱮᱨᱮᱞ᱾ ᱟᱫᱚ ᱡᱩᱫᱤ ᱵᱟᱵᱚᱱ ᱞᱟᱜᱟᱣᱟ, ᱛᱟᱦᱞᱮ ᱛᱮᱨᱮᱞᱚᱜᱼᱟ᱾ ᱟᱫᱚ ᱟᱹᱰᱤ ᱥᱟᱵᱟᱜ ᱧᱚᱜ ᱟᱲᱟᱝ ᱮᱱᱟ᱾ ᱢᱮᱱᱠᱷᱟᱱ ᱡᱚᱠᱷᱚᱱ ᱜᱮ ᱜᱟᱹᱦᱞᱟᱹᱭᱮᱱᱟ ᱛᱮᱨᱮᱞ, ᱟᱫᱚ ᱛᱮᱨᱮᱞ ᱫᱚ ᱟᱵᱚ ᱫᱚ ᱛᱮᱨᱮᱞ ᱜᱮᱵᱚᱱ ᱢᱮᱱᱟ, ᱛᱮᱨᱮᱞ ᱫᱚ ᱵᱟᱵᱚᱱ ᱞᱟᱹᱭᱟ᱾ ᱛᱮᱨᱮᱞ᱾ ᱟᱫᱚ ᱛᱮᱨᱮᱞ ᱨᱮᱫᱚ ᱠᱤᱱᱛᱩ, ᱦᱮᱸ, ᱮᱴᱟᱜ ᱚᱱᱠᱟᱱᱟᱜ ᱡᱟᱦᱟᱸ ᱫᱤᱥᱚᱢ ᱨᱮ ᱦᱳᱭᱛᱳ ᱛᱮᱨᱮᱞ ᱜᱮᱠᱚ ᱞᱟᱹᱭᱟ, ᱞᱟᱹᱭᱟᱠᱚ, ᱠᱤᱱᱛᱩ ᱚᱱᱟ ᱛᱮᱦᱚᱸ ᱛᱚ ᱢᱮᱱᱟᱜ ᱜᱮᱛᱟ ᱵᱚᱱᱟ, ᱚᱱᱟ ᱛᱚ ᱫᱟᱲᱮ ᱢᱮᱱᱟᱜ ᱜᱮᱭᱟ᱾ ᱚᱱᱟ ᱛᱚ ᱛᱮᱨᱮᱞ ᱡᱩᱫᱤ ᱞᱟᱹᱭᱟ ᱛᱮᱨᱮᱞ, ᱞᱟᱹᱭ ᱫᱮ, ᱞᱟᱹᱭ ᱦᱚᱪᱚᱱ, ᱚᱱᱟ ᱡᱟᱦᱟᱸ ᱫᱤᱥᱚᱢ ᱨᱮ ᱚᱱᱟ ᱡᱩᱫᱤ ᱚᱱᱠᱟ ᱜᱮᱠᱚ ᱨᱚᱲᱟ, ᱞᱟᱹᱭ ᱫᱟᱲᱮᱭᱟᱜᱼᱟ᱾ ᱢᱮᱱᱠᱷᱟᱱ ᱡᱟᱦᱟᱸ ᱨᱮᱫᱚ ᱠᱤᱱᱛᱩ ᱟᱨᱦᱚᱸ ᱜᱟᱹᱦᱤᱨ ᱛᱮ, ᱜᱟᱹᱦᱞᱟᱹ ᱛᱮ ᱡᱟᱦᱟᱸ ᱟᱲᱟᱝ, ᱡᱟᱦᱟᱸ ᱡᱟᱭᱜᱟ ᱠᱚᱨᱮ ᱠᱚ ᱨᱚᱲ ᱛᱟᱵᱚᱱᱟ, ᱚᱱᱟ ᱠᱚᱨᱮ ᱫᱚ ᱞᱟᱜᱟᱣ ᱫᱟᱲᱮᱭᱟᱜᱼᱟ᱾ ᱟᱪᱪᱷᱟ, ᱱᱚᱜᱼᱚᱭ ᱡᱮᱢᱚᱱ ᱢᱮᱱᱫᱟ ᱛᱮᱨᱮᱞ ᱨᱮ ᱞᱟᱜᱟᱜᱼᱟ, ᱢᱟᱱᱮ ᱩᱱ ᱥᱚᱢᱚᱭ ᱫᱚ ᱚᱱᱟ ᱮ ᱛᱮᱫ ᱫᱚ ᱟᱫᱚ ᱮ ᱨᱮ ᱦᱤᱡᱩᱜᱚᱜ ᱠᱟᱱᱟ᱾ ᱦᱮᱸ, ᱮ, ᱮ, ᱮ᱾ ᱟᱫᱚ ᱜᱟᱹᱦᱞᱟᱹ ᱞᱮᱠᱷᱟᱱ ᱜᱮ ᱠᱤᱱᱛᱩ ᱮ ᱨᱮ ᱦᱤᱡᱩᱜ ᱠᱟᱱᱟ, ᱟᱨ ᱵᱟᱠᱷᱟᱱ ᱫᱚ ᱮ᱾ ᱟᱪᱪᱷᱟ, ᱛᱟᱨ ᱢᱟᱱᱮ ᱱᱚᱜᱼᱚᱭ ᱡᱟᱦᱟᱸ ᱟᱵᱚ ᱵᱚᱱ ᱢᱮᱱᱟ ᱠᱷᱮᱞ, ᱛᱚ ᱚᱸᱰᱮ ᱦᱚᱸ ᱜᱟᱹᱦᱞᱟᱹ ᱞᱟᱜᱟᱜᱼᱟ? ᱠᱷᱮᱞ, ᱦᱮᱸ, ᱠᱷᱮᱞ ᱞᱟᱜᱟᱜᱼᱟ᱾ ᱜᱟᱹᱦᱞᱟᱹ ᱞᱟᱜᱟᱜᱼᱟ, ᱢᱮᱱᱠᱷᱟᱱ ᱯᱩᱛᱷᱤ ᱠᱚᱨᱮ ᱫᱚ ᱵᱟᱠᱚ ᱚᱞᱮᱫ ᱛᱟᱵᱚᱱᱟ᱾ ᱦᱮᱸ, ᱯᱩᱛᱷᱤ ᱠᱚᱨᱮ ᱫᱚ ᱟᱫᱚ ᱚᱱᱮ ᱮᱱᱟᱱ ᱨᱮᱜᱤᱧ ᱞᱟᱹᱭ ᱟᱠᱟᱫ ᱛᱟᱞᱟᱝᱟ ᱡᱮ ᱚᱱᱟ ᱦᱚᱭᱛᱳ ᱚᱱᱟ ᱵᱩᱡᱽ ᱵᱟᱰᱟᱭ ᱨᱮ ᱦᱟᱸᱜ ᱟᱹᱣᱨᱤ ᱠᱚ ᱥᱮᱴᱮᱨᱚᱜᱼᱟ, ᱛᱚᱵᱮ ᱦᱚᱭᱛᱳ ᱥᱮᱴᱮᱨᱚᱜᱼᱟ ᱠᱚ ᱦᱟᱯᱮᱱ ᱛᱟᱭᱚᱢ ᱫᱟᱨᱟᱢ ᱫᱤᱱ᱾ ᱟᱫᱚ ᱱᱚᱣᱟ ᱠᱚᱫᱚ ᱱᱚᱝᱠᱟᱱᱟᱜ ᱠᱟᱱ ᱜᱮᱭᱟ, ᱥᱮᱪᱮᱫ ᱫᱚ ᱢᱟᱱᱮ ᱪᱟᱞᱟᱣ ᱛᱮᱜᱮ ᱦᱟᱨᱟ ᱵᱩᱨᱩ ᱛᱮᱜᱮ ᱛᱟᱦᱮᱱᱟ, ᱦᱚᱭᱛᱳ ᱟᱡ ᱴᱷᱮᱱ ᱵᱩᱡᱽ ᱵᱟᱰᱟᱭ ᱡᱟᱭᱜᱟ ᱫᱚ ᱦᱚᱭᱛᱳ ᱦᱤᱡᱩᱜ ᱜᱮᱭᱟ᱾ ᱮᱠᱟᱞ, ᱟᱢ ᱦᱚᱸᱜᱼᱚᱭ ᱳ ᱨᱮᱢ ᱢᱮᱱᱮᱫ ᱛᱟᱞᱟᱝ ᱛᱟᱦᱮᱸ, ᱳ ᱨᱮᱫᱚ ᱛᱤᱱ ᱚᱠᱛᱚ ᱨᱮ ᱵᱮᱵᱚᱦᱟᱨᱚᱜᱼᱟ? ᱳ ᱨᱮᱫᱚ ᱱᱚᱝᱠᱟᱱᱟᱜ ᱨᱮ, ᱡᱮᱢᱚᱱ ᱡᱩᱫᱤ ᱞᱟᱝ ᱞᱟᱹᱭᱟ, ᱡᱮᱢᱚᱱ ᱛᱳᱭᱳ᱾ ᱟᱫᱚ ᱛᱳᱭᱳ ᱫᱚ ᱚᱛ ᱳ, ᱩᱭ ᱳ ᱦᱚᱸ ᱞᱟᱹᱭᱚᱜᱚᱜ, ᱢᱟᱱᱮ ᱚᱞ ᱠᱟᱛᱮ, ᱠᱤᱱᱛᱩ ᱚᱱᱟ ᱨᱮᱭᱟᱜ ᱟᱲᱟᱝ ᱦᱚᱸ ᱛᱳᱭᱳ᱾ ᱛᱳᱭᱳ᱾ ᱠᱤᱱᱛᱩ ᱜᱟᱹᱦᱞᱟᱹ ᱠᱟᱛᱮ ᱦᱚᱸ ᱠᱤᱱᱛᱩ ᱚᱱᱟ ᱫᱚ ᱛᱳᱭᱳ᱾ ᱮᱠᱤ ᱜᱮ ᱟᱸᱡᱚᱢᱚᱜᱼᱟ, ᱢᱮᱱᱠᱷᱟᱱ ᱠᱤᱱᱛᱩ ᱚᱱᱟ ᱫᱚ ᱜᱟᱹᱦᱞᱟᱹ ᱠᱟᱛᱮ ᱡᱚᱠᱷᱚᱱ ᱜᱮ ᱟᱲᱟᱝᱚᱜᱼᱟ, ᱩᱱ ᱫᱚ ᱠᱤᱱᱛᱩ ᱠᱟᱹᱴᱤᱡ ᱫᱚ ᱜᱟᱹᱦᱤᱨᱚᱜ ᱜᱮᱭᱟ᱾ ᱛᱳᱭᱳ, ᱛᱳᱭᱳ ᱟᱲᱟᱝᱚᱜ ᱠᱟᱱᱟ᱾ ᱟᱫᱚ ᱚᱱᱟ ᱠᱟᱱᱟ ᱡᱟᱭᱜᱟ ᱨᱮ ᱟᱨᱦᱚᱸ ᱢᱤᱫᱴᱮᱱ ᱡᱟᱭᱜᱟ ᱨᱮ ᱡᱮᱢᱚᱱ ᱵᱚᱱᱫᱳᱯᱟᱫᱽᱫᱷᱟᱭ, ᱦᱮᱸ, ᱵᱚᱱᱫᱳᱯᱟᱫᱽᱫᱷᱟᱭ ᱵᱟᱪᱤᱠ ᱠᱚᱨᱮ, ᱜᱚᱝᱜᱳᱯᱟᱫᱽᱫᱷᱟᱭ, ᱵᱚᱱᱫᱳᱯᱟᱫᱽᱫᱷᱟᱭ, ᱱᱚᱣᱟ ᱠᱚ ᱵᱟᱪᱤᱠ ᱠᱚᱨᱮ ᱠᱤᱱᱛᱩ ᱱᱚᱣᱟ ᱫᱚ ᱳ ᱨᱮᱫᱚ ᱜᱟᱹᱦᱞᱟᱹ ᱞᱟᱜᱟᱣ ᱠᱟᱛᱮ ᱠᱤᱱᱛᱩ ᱚᱱᱟ ᱯᱩᱥᱴᱟᱹᱣ ᱱᱤᱥᱴᱟᱹᱣ ᱟᱲᱟᱝ ᱮ ᱥᱟᱵ ᱫᱚᱦᱚᱭᱟ᱾ ᱢᱮᱱᱠᱷᱟᱱ ᱡᱩᱫᱤᱭᱳ ᱟᱢᱮᱢ ᱢᱮᱱᱫᱟ ᱚ ᱨᱮ, ᱮ ᱨᱮ ᱟᱨ ᱳ ᱨᱮ, ᱦᱮᱸ, ᱡᱩᱫᱤᱭᱳ ᱢᱤᱫ ᱵᱟᱨ ᱴᱷᱮᱱ ᱮ ᱨᱮᱫᱚ ᱧᱮᱞ ᱧᱟᱢ ᱟᱠᱟᱱ ᱜᱮᱭᱟ, ᱵᱤᱥᱮᱥ ᱠᱚᱨᱮ ᱮ ᱨᱮ ᱡᱟᱦᱟᱸ ᱫᱟᱹᱭᱠᱟᱹ ᱤᱧᱤᱧ ᱧᱮᱞ ᱟᱠᱟᱫᱟ ᱜᱟᱹᱦᱞᱟᱹ ᱨᱮ, ᱨᱮᱞ ᱡᱚᱠᱷᱚᱱ ᱠᱚ ᱚᱞᱟ, ᱵᱮᱥᱤᱨ ᱵᱷᱟᱜᱽ ᱠᱷᱮᱛᱨᱮ ᱜᱮ ᱨᱮᱞ ᱱᱮᱛᱟᱨ ᱫᱚ ᱚᱞᱚᱜ ᱠᱟᱱᱟ ᱛᱚ, ᱦᱮᱸ, ᱨᱮᱞ ᱛᱤᱧ ᱪᱟᱞᱟᱣ ᱮᱱᱟ, ᱚᱱᱮ ᱚᱱᱟ ᱨᱮᱞ ᱨᱮᱜᱮᱧ ᱧᱮᱞ ᱟᱠᱟᱫᱟ ᱡᱮ ᱜᱟᱹᱦᱞᱟᱹ ᱵᱟᱹᱭᱥᱟᱹᱣ ᱟᱠᱟᱱᱟ ᱚᱱᱟ ᱮ ᱴᱷᱮᱱ ᱫᱚ, ᱵᱮᱜᱚᱨ ᱮᱴᱟᱜ ᱚᱱᱠᱟᱱᱟᱜ ᱠᱳᱱᱳ ᱡᱟᱭᱜᱟ ᱵᱟᱹᱧ ᱧᱮᱞ ᱟᱠᱟᱫᱟ ᱡᱮ ᱚ ᱨᱮ ᱵᱟᱹᱭᱥᱟᱹᱣ ᱟᱠᱟᱱᱟ ᱥᱮ ᱮ ᱨᱮ ᱵᱟᱹᱭᱥᱟᱹᱣ ᱟᱠᱟᱱᱟ ᱥᱮ ᱳ ᱨᱮ ᱵᱟᱹᱭᱥᱟᱹᱣ ᱟᱠᱟᱱᱟ᱾ ᱟᱫᱚ ᱦᱚᱸᱜᱼᱚᱭ ᱱᱚᱣᱟ ᱩᱱᱟᱹᱜ ᱡᱮ ᱪᱤᱠᱤ ᱨᱮᱱᱟᱜ ᱵᱷᱩᱞ, ᱮᱱ ᱨᱮᱦᱚᱸ ᱚᱱᱟ ᱠᱚ ᱯᱩᱛᱷᱤ ᱥᱤᱞᱮᱵᱟᱥ ᱨᱮ ᱥᱮᱞᱮᱫ, ᱛᱟᱦᱚᱞᱮ ᱢᱤᱫᱴᱟᱝ ᱯᱟᱹᱴᱷᱩᱣᱟᱹ ᱚᱠᱚᱭᱟᱜ ᱠᱟᱛᱷᱟᱭ ᱯᱟᱹᱛᱭᱟᱹᱣᱟᱜᱼᱟ? ᱟᱢᱟᱜ ᱠᱟᱛᱷᱟᱭ ᱯᱟᱹᱛᱭᱟᱹᱣᱟᱜᱼᱟ ᱥᱮ ᱚᱱᱟ ᱥᱤᱞᱮᱵᱟᱥ ᱨᱮᱱᱟᱜ ᱵᱳᱭᱮ ᱯᱟᱹᱛᱭᱟᱹᱣᱟᱜᱼᱟ? ᱟᱫᱚ ᱱᱚᱣᱟ ᱡᱟᱭᱜᱟ ᱨᱮᱫᱚ ᱫᱤᱥᱚᱢ ᱦᱚᱲ ᱴᱷᱮᱱ ᱱᱚᱣᱟ ᱜᱮ ᱢᱮᱥᱮᱡᱽ ᱤᱧ ᱮᱢᱟ ᱡᱮ ᱱᱚᱣᱟ ᱛᱚ ᱟᱵᱚᱣᱟᱜ ᱫᱚ ᱟᱹᱰᱤ ᱢᱟᱨᱟᱝ ᱥᱮᱪᱮᱫ ᱟᱱᱟᱜ ᱢᱤᱫᱴᱮᱱ ᱦᱚᱨᱟ ᱠᱟᱱ ᱛᱟᱵᱚᱱᱟ᱾ ᱢᱤᱫᱴᱮᱱ ᱯᱟᱹᱨᱥᱤ, ᱢᱤᱫᱴᱮᱱ ᱪᱤᱠᱤ ᱪᱮᱛᱟᱱ ᱛᱮᱜᱮ ᱠᱤᱱᱛᱩ ᱚᱱᱟ ᱨᱮᱭᱟᱜ ᱠᱤᱱᱛᱩ ᱞᱟᱦᱟᱱᱛᱤ ᱦᱩᱭᱩᱜᱼᱟ᱾ ᱛᱚ ᱪᱤᱠᱤ ᱜᱮ ᱡᱩᱫᱤ ᱤᱧ ᱵᱟᱹᱧ ᱵᱟᱰᱟᱭ ᱞᱮᱜᱼᱟ ᱴᱷᱤᱠ ᱴᱷᱟᱠ, ᱪᱤᱠᱤ ᱨᱮᱱᱟᱜ ᱵᱮᱣᱦᱟᱨ, ᱚᱞ ᱪᱤᱠᱤ ᱨᱮᱱᱟᱜ ᱵᱮᱣᱦᱟᱨ, ᱪᱤᱠᱤ ᱨᱮᱱᱟᱜ ᱫᱚ ᱵᱟᱝ, ᱚᱞ ᱪᱤᱠᱤ ᱨᱮᱱᱟᱜ ᱵᱮᱣᱦᱟᱨ ᱡᱩᱫᱤ ᱤᱧ ᱵᱟᱹᱧ ᱵᱟᱰᱟᱭ ᱞᱮᱜᱼᱟ, ᱛᱟᱦᱚᱞᱮ ᱠᱷᱟᱱ ᱫᱚ ᱠᱤᱱᱛᱩ ᱤᱧᱟᱹᱜ ᱚᱱᱟ ᱯᱩᱛᱷᱤ ᱚᱞ ᱤᱧᱟᱹᱜ ᱟᱹᱰᱤ ᱢᱟᱨᱟᱝ ᱫᱳᱥ ᱠᱟᱱ ᱛᱤᱧᱟᱹ᱾ ᱢᱟᱱᱮ ᱟᱹᱰᱤ ᱢᱟᱨᱟᱝ ᱚᱱᱟ ᱫᱚ ᱤᱧ ᱥᱤᱠᱠᱷᱟ ᱪᱮᱛᱟᱱ ᱨᱮ, ᱟᱵᱚᱣᱟᱜ ᱡᱟᱹᱛᱤ ᱥᱤᱠᱠᱷᱟ ᱪᱮᱛᱟᱱ ᱨᱮ ᱥᱮ ᱥᱟᱱᱛᱟᱲᱤ ᱥᱮᱪᱮᱫ ᱪᱮᱛᱟᱱ ᱨᱮ ᱟᱹᱰᱤ ᱢᱟᱨᱟᱝ, ᱯᱟᱹᱴᱷᱩᱣᱟᱹ ᱠᱚᱴᱷᱮᱱ ᱠᱤᱱᱛᱩ ᱟᱹᱰᱤ ᱢᱟᱨᱟᱝ ᱤᱧ ᱚᱸᱰᱮ ᱫᱟᱭᱤ ᱠᱟᱹᱱᱟᱹᱧ ᱠᱤᱱᱛᱩ ᱚᱱᱟ ᱵᱷᱩᱞ ᱨᱮᱱ᱾ ᱮᱠᱟᱞ, ᱢᱮᱱᱠᱷᱟᱱ ᱱᱚᱰᱮ ᱫᱤᱥᱚᱢ ᱦᱚᱲ ᱴᱷᱮᱱ ᱟᱨᱦᱚᱸ ᱢᱤᱫᱴᱟᱝ ᱠᱟᱛᱷᱟ ᱢᱮᱱ ᱨᱮᱱᱟᱜ ᱦᱚᱸ ᱠᱟᱱᱟ, ᱥᱮ ᱟᱢ ᱦᱚᱸ ᱵᱟᱲᱟᱭ ᱦᱚᱪᱚ ᱨᱮᱱᱟᱜ ᱫᱚᱨᱠᱟᱨ ᱠᱟᱱᱟ᱾ ᱦᱚᱸ, ᱡᱟᱦᱟᱸ ᱯᱩᱛᱷᱤ ᱠᱚ ᱚᱞᱚᱜᱚᱜ ᱠᱟᱱ, ᱵᱟᱱᱟᱱ ᱠᱚ ᱵᱷᱩᱞ ᱚᱞᱚᱜᱚᱜ ᱠᱟᱱᱟ, ᱜᱟᱹᱦᱞᱟᱹ ᱴᱩᱰᱟᱹᱜ ᱨᱮᱱᱟᱜ ᱴᱷᱤᱠ ᱴᱷᱟᱠ ᱵᱮᱵᱚᱦᱟᱨ ᱵᱟᱝ ᱦᱩᱭᱩᱜᱚᱜ ᱠᱟᱱᱟ, ᱚᱦᱚᱫ ᱟᱹᱰᱤ ᱴᱷᱟᱶ ᱨᱮ ᱵᱟᱝ ᱧᱮᱞ ᱧᱟᱢᱚᱜᱚᱜ ᱠᱟᱱᱟ᱾ ᱟᱫᱚ ᱚᱱᱟ ᱠᱚ ᱯᱩᱛᱷᱤ ᱚᱠᱟ ᱠᱚᱫᱚ ᱥᱤᱞᱮᱵᱟᱥ ᱨᱮ ᱥᱮᱞᱮᱫᱚᱜ ᱠᱟᱱᱟ, ᱚᱠᱟ ᱠᱚᱫᱚ ᱥᱤᱨᱯᱟᱹᱭ ᱧᱟᱢ ᱮᱫᱟᱭ᱾ ᱟᱫᱚ ᱦᱚᱸᱜᱼᱚᱭ ᱱᱚᱣᱟ ᱠᱚ ᱯᱩᱛᱷᱤ ᱫᱚ ᱢᱤᱫᱴᱟᱝ ᱢᱤᱫᱴᱟᱝ ᱥᱟᱶᱦᱮᱫ ᱨᱮᱱᱟᱜ ᱫᱚᱞᱤᱞ ᱠᱟᱱᱟ᱾ ᱥᱩᱫᱷᱩ ᱥᱟᱶᱦᱮᱫ ᱢᱚᱛᱚ ᱫᱚ ᱵᱟᱝ, ᱪᱤᱠᱤ ᱨᱮᱱᱟᱜ ᱵᱮᱣᱦᱟᱨ ᱨᱮ ᱚᱱᱟ ᱢᱤᱫᱴᱟᱝ ᱫᱚᱞᱤᱞ ᱠᱟᱱᱟ᱾ ᱟᱫᱚ ᱦᱚᱸᱜᱼᱚ ᱱᱚᱣᱟ ᱫᱚᱞᱤᱞ ᱨᱮ ᱡᱚᱠᱷᱚᱱ ᱵᱷᱩᱞ ᱵᱷᱟᱞ ᱚᱞ ᱛᱟᱦᱮᱱᱟ, ᱩᱱᱠᱷᱟᱱ ᱜᱮ ᱢᱤᱫᱴᱟᱝ ᱯᱟᱹᱴᱷᱩᱣᱟᱹ ᱫᱚ ᱟᱥᱚᱜ ᱟᱹᱧ ᱩᱱᱤ ᱵᱷᱩᱞ ᱜᱮᱭ ᱥᱮᱬᱟᱭᱟ, ᱴᱷᱤᱠᱟᱜ ᱫᱚ ᱦᱟᱸᱜ ᱵᱟᱭ ᱥᱮᱬᱟᱭᱟ᱾ ᱱᱚᱣᱟ ᱫᱚ ᱟᱹᱰᱤ ᱢᱟᱨᱟᱝ ᱢᱤᱫᱴᱟᱝ ᱠᱷᱟᱸᱜᱚᱴ ᱠᱟᱱᱟ᱾ ᱫᱟᱨᱟᱭ ᱠᱟᱱ ᱫᱤᱱ ᱨᱮ ᱦᱚᱭᱛᱳ ᱱᱚᱣᱟ ᱠᱷᱟᱸᱜᱚᱴ ᱪᱟᱵᱟᱜᱼᱟ, ᱱᱚᱣᱟ ᱟᱸᱥ ᱫᱚ ᱛᱟᱦᱮᱱ ᱜᱮᱭᱟ᱾ ᱢᱩᱪᱟᱹᱫ ᱚᱠᱛᱚ ᱨᱮ ᱢᱤᱫᱴᱟᱝ ᱜᱮ ᱠᱩᱠᱞᱤᱧ ᱫᱚᱦᱚᱭᱟ, ᱛᱤᱦᱤᱧ ᱚᱞᱪᱤᱠᱤ ᱥᱮ ᱪᱤᱠᱤ ᱵᱟᱵᱚᱫ ᱛᱮ, ᱥᱟᱱᱛᱟᱲᱤ ᱯᱟᱹᱨᱥᱤ ᱨᱮᱱᱟᱜ ᱪᱤᱠᱤ ᱵᱟᱵᱚᱫ ᱛᱮ ᱢᱤᱫᱴᱟᱝ ᱨᱟᱯᱟᱪᱟᱜ ᱢᱟ ᱞᱮᱛᱟᱲ ᱢᱮᱱᱟᱜ ᱟᱠᱟᱫᱟ᱾ ᱱᱚᱣᱟ ᱨᱟᱯᱟᱪᱟᱜ ᱟᱢᱟᱜ ᱪᱮᱫ ᱢᱚᱱᱮ ᱦᱩᱭᱩᱜ ᱠᱟᱱᱟ? 2025, ᱢᱟᱱᱮ 100 ᱥᱮᱨᱢᱟ ᱯᱩᱨᱟᱹᱜ ᱠᱟᱱᱟ ᱚᱞᱪᱤᱠᱤ, ᱚᱱᱟ 2025 ᱛᱮ ᱥᱟᱱᱟᱢ ᱦᱚᱲ ᱚᱞᱪᱤᱠᱤ ᱠᱚ ᱮᱠᱥᱮᱯᱴ ᱫᱟᱲᱮᱭᱟᱜᱼᱟ ᱥᱮ ᱱᱚᱣᱟ ᱨᱟᱯᱟᱪᱟᱜ ᱮᱠᱷᱚᱱ ᱛᱚᱸᱜᱮ ᱜᱮ ᱛᱟᱦᱮᱱᱟ? ᱟᱢᱟᱜ ᱪᱮᱫ ᱢᱚᱱᱮ ᱦᱩᱭᱩᱜ ᱠᱟᱱᱟ? ᱥᱚᱞᱦᱮ ᱪᱮᱫ ᱠᱟᱱᱟ? ᱟᱫᱚ ᱱᱚᱣᱟ ᱫᱚ ᱫᱤᱥᱚᱢ ᱦᱚᱲ ᱪᱮᱛᱟᱱ ᱨᱮ ᱰᱤᱯᱮᱱᱰᱟᱭ᱾ ᱫᱤᱥᱚᱢ ᱦᱚᱲᱟᱜ ᱡᱩᱫᱤ ᱚᱱᱟ ᱦᱚᱠ, ᱥᱮᱪᱮᱫ ᱨᱮᱱᱟᱜ ᱦᱚᱠ ᱦᱤᱛ ᱨᱮ ᱡᱩᱫᱤ ᱟᱠᱚ ᱚᱱᱛᱚᱨ ᱢᱚᱱᱮ ᱨᱮ ᱡᱤᱣᱤ ᱨᱮ ᱡᱩᱫᱤ ᱜᱩᱨᱞᱟᱹᱜᱼᱟ, ᱛᱟᱦᱚᱞᱮ ᱠᱷᱟᱱ ᱫᱚ ᱱᱚᱣᱟ 2025 ᱡᱟᱦᱟᱸ 100 ᱥᱮᱨᱢᱟ ᱯᱩᱨᱟᱹᱜ ᱠᱟᱱᱟ, ᱱᱚᱣᱟ ᱨᱮ ᱟᱸᱫᱳᱲ ᱫᱚ ᱟᱹᱰᱤ ᱛᱮᱫ ᱜᱮ ᱦᱩᱭᱩᱜᱼᱟ᱾ ᱟᱨ ᱡᱩᱫᱤ ᱚᱱᱠᱟᱱᱟᱜ ᱡᱩᱫᱤ ᱥᱮᱪᱮᱫ ᱦᱚᱠ ᱦᱤᱛ ᱨᱮ ᱡᱩᱫᱤ ᱩᱱᱤᱭᱟᱜ ᱫᱟᱲᱮ ᱵᱟᱝ ᱛᱟᱦᱮᱱᱟ, ᱡᱟᱦᱟᱸᱭᱟᱜ ᱜᱮ ᱵᱟᱝ ᱛᱟᱦᱮᱱᱟ, ᱛᱟᱦᱚᱞᱮ ᱚᱱᱟ ᱨᱮᱭᱟᱜ ᱟᱸᱫᱳᱲ ᱫᱚ ᱩᱱᱤ ᱴᱷᱮᱱ ᱫᱚ ᱦᱟᱹᱯᱤᱫ ᱜᱮ ᱛᱟᱦᱮᱱᱟ᱾ ᱛᱚᱵᱮ ᱱᱚᱣᱟ ᱴᱩᱠᱩ ᱢᱮᱥᱮᱡᱽ ᱤᱧ ᱮᱢᱟ, ᱡᱮ ᱡᱮᱦᱮᱛᱩ ᱱᱚᱣᱟ ᱫᱚ ᱢᱤᱫᱴᱮᱱ ᱚᱞ ᱯᱟᱲᱦᱟᱣ ᱠᱟᱱᱟ, ᱱᱚᱣᱟ ᱨᱮᱭᱟᱜ ᱫᱚ ᱠᱤᱱᱛᱩ ᱞᱟᱦᱟᱱᱛᱤ ᱫᱚ ᱛᱟᱦᱮᱱ ᱜᱮᱭᱟ᱾ ᱦᱮᱸ, ᱟᱫᱚ ᱦᱳᱭ ᱤᱧ ᱥᱮᱫ ᱛᱮ ᱦᱳᱠ, ᱦᱳᱭᱛᱳ ᱫᱤᱥᱚᱢ ᱦᱚᱲ ᱥᱮᱫ ᱛᱮ ᱦᱳᱠ, ᱟᱨ ᱡᱟᱦᱟᱸᱭ ᱥᱮᱫ ᱛᱮᱜᱮ ᱦᱩᱭᱩᱜᱼᱟ, ᱛᱚᱵᱮ ᱱᱚᱣᱟ ᱨᱮᱭᱟᱜ ᱫᱚ ᱠᱤᱱᱛᱩ ᱵᱩᱡᱽ ᱵᱩᱴᱟᱹ ᱡᱟᱭᱜᱟ ᱨᱮ ᱥᱮᱴᱮᱨᱚᱜ ᱜᱮᱭᱟ᱾ ᱱᱚᱣᱟ ᱜᱮ ᱤᱧ ᱢᱮᱥᱮᱡᱽ ᱤᱧ ᱮᱢᱟ ᱫᱤᱥᱚᱢ ᱦᱚᱲ ᱴᱷᱮᱱ᱾ ᱮᱸᱰᱮᱠᱷᱟᱱ ᱪᱤᱠᱤ ᱨᱮᱱᱟᱜ ᱨᱟᱯᱟᱪᱟᱜ ᱛᱤᱦᱤᱧ ᱢᱮᱱᱟᱜ ᱟᱠᱟᱫᱟ, ᱜᱟᱯᱟ ᱦᱤᱞᱳᱜ ᱟᱞᱚ ᱛᱟᱦᱮᱱ ᱢᱟ, ᱱᱚᱣᱟ ᱡᱚᱛᱚ ᱦᱚᱲ ᱜᱮᱠᱚ ᱠᱷᱚᱡᱚᱜᱼᱟ᱾ ᱢᱮᱱᱠᱷᱟᱱ ᱛᱤᱱ ᱦᱟᱹᱵᱤᱡ ᱱᱚᱣᱟ ᱪᱤᱠᱤ ᱨᱮᱱᱟᱜ ᱨᱟᱯᱟᱪᱟᱜ ᱛᱟᱦᱮᱱᱟ, ᱩᱱ ᱦᱟᱹᱵᱤᱡ ᱫᱚ ᱢᱤᱫᱴᱟᱝ ᱟᱱᱟᱴ ᱠᱟᱱ ᱜᱮᱭᱟ ᱥᱮ ᱟᱸᱡᱷᱟᱴ ᱠᱟᱱ ᱜᱮᱭᱟ, ᱠᱷᱟᱸᱜᱚᱴ ᱠᱟᱱ ᱜᱮᱭᱟ᱾ ᱢᱮᱱᱠᱷᱟᱱ ᱮᱱ ᱨᱮᱦᱚᱸ ᱟᱭᱢᱟ ᱦᱚᱲᱟᱜ ᱠᱩᱨᱩᱢᱩᱴᱩ ᱧᱮᱞ ᱟᱠᱟᱱᱟ ᱡᱮ 2025 ᱢᱮᱱᱫᱚ 100 ᱥᱮᱨᱢᱟ ᱯᱩᱨᱟᱹᱜ ᱠᱟᱱᱟ ᱪᱤᱠᱤ ᱨᱮᱱᱟᱜ ᱩᱢᱮᱨ, ᱚᱱᱟ 100 ᱥᱮᱨᱢᱟ ᱛᱮ ᱟᱭᱢᱟ ᱦᱚᱲ ᱪᱤᱠᱤ ᱥᱮᱬᱟᱣ ᱠᱚ ᱨᱮᱱᱟᱜ, ᱚᱞᱪᱤᱠᱤ ᱥᱮᱬᱟᱣ ᱠᱚ ᱨᱮᱱᱟᱜ, ᱪᱮᱫ ᱟᱠᱚ ᱨᱮᱱᱟᱜ ᱢᱤᱫᱴᱟᱝ ᱠᱩᱨᱩᱢᱩᱴᱩ ᱞᱮᱛᱟᱲ ᱢᱮᱱᱟᱜ ᱟᱠᱟᱫᱟ᱾ ᱚᱠᱚ ᱵᱟᱲᱟᱭ ᱚᱱᱟᱛᱮ ᱯᱩᱨᱟᱹᱜᱼᱟ ᱥᱮ ᱵᱟᱝ ᱯᱩᱨᱟᱹᱜᱼᱟ, ᱥᱮ ᱚᱱᱟ ᱛᱟᱭᱚᱢ ᱦᱚᱸ ᱪᱤᱠᱤ ᱨᱮᱱᱟᱜ ᱨᱟᱯᱟᱪᱟᱜ ᱛᱟᱦᱮᱱ ᱜᱮᱭᱟ, ᱚᱱᱟ ᱫᱚ ᱦᱟᱸᱜ ᱮᱠᱷᱚᱱ ᱫᱚ ᱦᱟᱸᱜ ᱵᱟᱝ ᱞᱟᱹᱭᱚᱜᱚᱜ ᱠᱟᱱᱟ, ᱚᱱᱟ ᱫᱚ ᱦᱟᱸᱜ ᱚᱠᱛᱚ ᱜᱮᱭ ᱞᱟᱹᱭᱟᱭ᱾ ᱛᱚᱵᱮ ᱦᱮᱸ, ᱱᱚᱣᱟ ᱵᱟᱵᱚᱫ ᱛᱮ ᱛᱩᱞᱟᱹᱡᱚᱠᱷᱟ ᱨᱮᱱᱟᱜ ᱫᱟᱭᱵᱷᱟᱨ ᱫᱚ ᱯᱩᱨᱟᱹᱯᱩᱨᱤ ᱫᱤᱥᱚᱢ ᱦᱚᱲ ᱪᱮᱛᱟᱱ ᱨᱮ ᱞᱟᱫᱮ ᱛᱟᱦᱮᱸᱭᱮᱱᱟ᱾ ᱟᱨ ᱛᱮᱦᱮᱧᱟᱜ ᱪᱤᱠᱤ ᱵᱟᱵᱚᱫ ᱛᱮ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ ᱥᱮ ᱚᱞᱪᱤᱠᱤ ᱨᱮᱱᱟᱜ ᱡᱟᱦᱟᱸ ᱵᱮᱣᱦᱟᱨ ᱠᱚ ᱠᱟᱱᱟ, ᱱᱟᱥᱮ ᱱᱟᱥᱮ ᱛᱷᱩᱛᱤ ᱠᱮᱫᱟ ᱵᱚᱱ᱾ ᱟᱵᱚ ᱥᱟᱞᱟᱜ ᱯᱮᱲᱟ ᱞᱮᱠᱟᱛᱮ ᱛᱟᱦᱮᱸ ᱠᱟᱱ ᱛᱟᱦᱮᱸᱫ ᱢᱟᱹᱱ ᱞᱚᱠᱠᱷᱤᱠᱟᱱᱛᱚ ᱴᱩᱰᱩ ᱜᱚᱢᱠᱮ᱾ ᱜᱚᱢᱠᱮ, ᱟᱢᱟᱜ ᱫᱟᱢᱟᱱ ᱚᱠᱛᱚ ᱮᱢ ᱠᱷᱟᱹᱛᱤᱨ ᱛᱮ ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱱᱛᱟᱲᱤ ᱯᱟᱦᱴᱟ ᱥᱮᱫ ᱠᱷᱚᱱ᱾ ᱟᱨ ᱱᱚᱝᱠᱟ ᱜᱮ ᱟᱯᱮ ᱥᱟᱱᱟᱢ ᱧᱮᱧᱮᱞᱤᱭᱟᱹ ᱠᱚᱴᱷᱮᱱ ᱟᱨᱫᱟᱥ ᱛᱟᱦᱮᱱᱟ, ᱱᱟᱣᱟ ᱱᱟᱣᱟ ᱥᱟᱛᱟᱢ ᱟᱛᱮᱫ, ᱱᱟᱣᱟ ᱱᱟᱣᱟ ᱴᱚᱯᱤᱠ ᱟᱛᱮᱫ ᱡᱟᱦᱟᱸ ᱛᱷᱩᱛᱤ ᱦᱩᱭᱩᱜᱼᱟ, ᱜᱟᱞᱢᱟᱨᱟᱣ ᱦᱩᱭᱩᱜᱼᱟ, ᱚᱱᱟ ᱠᱚ ᱧᱮᱞ ᱞᱟᱹᱜᱤᱫ ᱮᱠᱫᱚᱢ ᱥᱟᱶᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱦᱟᱨ᱾ ᱡᱚᱦᱟᱨ ᱜᱮ᱾